ᱡᱚᱦᱟᱨ, ᱤᱧ ᱠᱟᱱᱟ ᱥᱳᱱᱟ, ᱟᱯᱮ ᱥᱟᱱᱟᱢ ᱠᱚᱜᱮ ᱜᱞᱳᱵᱟᱞ ᱱᱤᱭᱩᱡᱽ ᱨᱮᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞᱟ ᱱᱤᱭᱟᱹ ᱦᱟᱯᱛᱟ ᱨᱮᱱᱟᱜ ᱢᱟᱨᱟᱝ ᱠᱷᱚᱵᱚᱨ ᱠᱚ᱾ ᱤᱥᱨᱟᱭᱮᱞ ᱨᱮᱱ ᱱᱟᱣᱟ ᱯᱨᱟᱭᱤᱢ ᱢᱤᱱᱤᱥᱴᱟᱨ ᱵᱟᱪᱷᱟᱣ ᱮᱱᱟᱭ ᱞᱤᱠᱩᱰ ᱯᱟᱨᱴᱤ ᱨᱮᱱ ᱞᱤᱰᱟᱨ ᱵᱮᱧᱡᱟᱢᱤᱱ ᱱᱮᱛᱟᱱᱭᱟᱦᱩ᱾ ᱱᱤᱭᱟᱹᱛᱮ ᱛᱩᱨᱩᱭ ᱫᱷᱟᱣ ᱥᱚᱨᱠᱟᱨ ᱵᱮᱱᱟᱣ ᱠᱮᱫᱟᱭ ᱱᱮᱛᱟᱱᱭᱟᱦᱩ᱾ ᱤᱱᱰᱤᱭᱟ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱦᱚᱸ ᱥᱟᱹᱜᱩᱱ ᱵᱮᱣᱨᱟᱭ ᱪᱟᱞ ᱞᱮᱫᱮᱭᱟ᱾ ᱞᱤᱠᱩᱰ ᱯᱟᱨᱴᱤ ᱨᱮᱱ ᱞᱤᱰᱟᱨ ᱵᱮᱧᱡᱟᱢᱤᱱ ᱱᱮᱛᱟᱱᱭᱟᱦᱩ ᱯᱨᱟᱭᱤᱢ ᱢᱤᱱᱤᱥᱴᱟᱨ ᱦᱩᱫᱟᱹ ᱞᱮᱠᱟᱛᱮ ᱟᱨᱦᱚᱸ ᱢᱤᱫ ᱫᱷᱟᱣ ᱥᱚᱯᱚᱛ ᱦᱟᱛᱟᱣ ᱠᱮᱫᱟ᱾ 29 ᱰᱤᱥᱮᱢᱵᱚᱨ ᱱᱚᱣᱟ ᱥᱚᱯᱚᱛ ᱦᱟᱛᱟᱣ ᱠᱟᱫᱟ᱾ ᱤᱥᱨᱟᱭᱮᱞ ᱯᱟᱨᱞᱟᱢᱮᱱᱴ ᱨᱮ ᱵᱷᱳᱴ ᱚᱯᱷ ᱠᱚᱱᱯᱷᱤᱰᱮᱱᱥ ᱯᱟᱥ ᱛᱟᱭᱚᱢ ᱜᱮ ᱱᱚᱣᱟ ᱥᱚᱨᱠᱟᱨ ᱵᱮᱱᱟᱣ ᱠᱮᱫᱟᱭ ᱱᱮᱛᱟᱱᱭᱟᱦᱩ᱾ ᱤᱱᱰᱤᱭᱟ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱦᱚᱸ ᱥᱟᱹᱜᱩᱱ ᱵᱮᱣᱨᱟᱭ ᱪᱟᱞ ᱠᱟᱫᱟ᱾ ᱱᱤᱭᱟᱹᱛᱮ ᱛᱩᱨᱩᱭ ᱫᱷᱟᱣ ᱥᱚᱨᱠᱟᱨ ᱵᱮᱱᱟᱣ ᱠᱮᱫᱟᱭ ᱱᱮᱛᱟᱱᱭᱟᱦᱩ᱾ ᱤᱥᱨᱟᱭᱮᱞ ᱥᱟᱞᱟᱜ ᱥᱴᱨᱮᱴᱮᱡᱤᱠ ᱯᱟᱨᱴᱱᱟᱨᱥᱤᱯ ᱠᱮᱴᱮᱡ ᱞᱟᱹᱜᱤᱫ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱦᱚᱸ ᱠᱩᱨᱩᱢᱩᱴᱩ ᱨᱮ ᱢᱮᱱᱟᱜ ᱠᱟᱫᱮᱭᱟ᱾ ᱱᱮᱛᱟᱱᱭᱟᱦᱩᱣᱟᱜ ᱱᱚᱣᱟ ᱡᱤᱛᱠᱟᱹᱨ ᱨᱮ ᱮᱞᱟᱭᱮᱱᱥ ᱨᱮᱱ ᱨᱟᱭᱤᱴ ᱣᱤᱝᱥ ᱟᱜ ᱜᱚᱲᱚ ᱥᱚᱯᱚᱦᱚᱫ ᱦᱚᱸ ᱢᱮᱱᱟᱜ ᱠᱟᱫᱟ᱾ אני, בנימין נתניהו, בן צילה ובן ציון, זיכרונם לברכה, מתחייב כראש הממשלה לשמור אמונים למדינת ישראל ולחוקיה, למלא באמונה את תפקידי כראש הממשלה ולקיים את החלטות הכנסת. ᱵᱮᱧᱡᱟᱢᱤᱱ ᱱᱮᱛᱟᱱᱭᱟᱦᱩ 9th Prime Minister of Israel ᱵᱮᱱᱟᱣ ᱮᱱᱟ᱾ 31st March 2009 ᱠᱷᱚᱱ 13 ᱡᱩᱱ 2021 ᱫᱷᱟᱹᱵᱤᱡ ᱱᱚᱣᱟ ᱦᱩᱫᱟᱹ ᱨᱮᱭ ᱛᱟᱦᱮᱸ ᱠᱟᱱᱟ᱾ ᱤᱱᱟᱹ ᱞᱟᱦᱟ 18 ᱡᱩᱱ 1996 ᱠᱷᱚᱱ 6 ᱡᱩᱞᱟᱭ 1999 ᱫᱷᱟᱹᱵᱤᱡ ᱯᱨᱟᱭᱤᱢ ᱢᱤᱱᱤᱥᱴᱟᱨ ᱛᱟᱦᱮᱸ ᱠᱟᱱᱟᱭ᱾ ᱞᱤᱰᱟᱨ ᱚᱯᱷ ᱚᱯᱳᱡᱤᱥᱚᱱ ᱛᱟᱦᱮᱸ ᱠᱟᱱᱟᱭ 28 ᱡᱩᱱ 2021 ᱠᱷᱚᱱ 29 ᱰᱤᱥᱮᱢᱵᱚᱨ 2022 ᱫᱷᱟᱹᱵᱤᱡ᱾ ᱚᱱᱟ ᱞᱟᱦᱟ 16 ᱡᱟᱱᱩᱣᱟᱨᱤ 2006 ᱠᱷᱚᱱ 31st March 2009 ᱫᱷᱟᱹᱵᱤᱡ᱾ ᱟᱨ ᱚᱱᱟ ᱞᱟᱦᱟ ᱦᱚᱸ 3rd February 1993 ᱠᱷᱚᱱ 18 ᱡᱩᱱ 1996 ᱫᱷᱟᱹᱵᱤᱡ᱾ ᱱᱤᱛ ᱵᱮᱧᱡᱟᱢᱤᱱ ᱱᱮᱛᱟᱱᱭᱟᱦᱩ ᱞᱤᱠᱩᱰ ᱯᱟᱨᱴᱤ ᱨᱮᱱ ᱪᱮᱭᱟᱨᱢᱮᱱ ᱦᱚᱸ ᱢᱮᱱᱟᱜ ᱠᱟᱫᱮᱭᱟ᱾ ᱤᱭᱩᱱᱟᱭᱴᱮᱰ ᱱᱮᱥᱚᱱ ᱨᱮ 7th permanent representative of Israel ᱦᱚᱸᱭ ᱵᱮᱱᱟᱣ ᱞᱮᱱᱟ᱾ ᱚᱱᱟ ᱦᱩᱫᱟᱹ ᱨᱮᱭ ᱛᱟᱦᱮᱸ ᱠᱟᱱᱟ ᱥᱮᱯᱴᱮᱢᱵᱚᱨ 1984 ᱠᱷᱚᱱ ᱢᱟᱨᱪ 1988 ᱫᱷᱟᱹᱵᱤᱡ᱾ ᱤᱥᱨᱟᱭᱮᱞ ᱨᱮ ᱟᱭᱢᱟ ᱢᱤᱱᱤᱥᱴᱨᱤ ᱨᱮᱦᱚᱸ ᱠᱟᱹᱢᱤ ᱠᱟᱫᱟᱭ ᱵᱮᱧᱡᱟᱢᱤᱱ ᱱᱮᱛᱟᱱᱭᱟᱦᱩ᱾ 1996 ᱠᱷᱚᱱ 97 ᱫᱷᱟᱹᱵᱤᱡ ᱥᱟᱭᱮᱱᱥ ᱮᱱᱰ ᱴᱮᱠᱱᱳᱞᱚᱡᱤ ᱢᱤᱱᱤᱥᱴᱟᱨ, 1996 ᱠᱷᱚᱱ 1999 ᱫᱷᱟᱹᱵᱤᱡ ᱦᱟᱣᱩᱥᱤᱝ ᱮᱱᱰ ᱠᱚᱱᱥᱴᱨᱟᱠᱥᱚᱱ ᱢᱤᱱᱤᱥᱴᱟᱨ, 2002 ᱠᱷᱚᱱ 2003 ᱫᱷᱟᱹᱵᱤᱡ ᱯᱷᱚᱨᱮᱱ ᱮᱯᱷᱮᱭᱟᱨᱥ ᱢᱤᱱᱤᱥᱴᱟᱨ, 2003 ᱠᱷᱚᱱ 2005 ᱫᱷᱟᱹᱵᱤᱡ ᱯᱷᱟᱭᱱᱟᱱᱥ ᱢᱤᱱᱤᱥᱴᱟᱨ, 2009 ᱠᱷᱚᱱ 2013 ᱫᱷᱟᱹᱵᱤᱡ Economic Strategy, Health, Pensioner Affairs Minister, 2012 ᱠᱷᱚᱱ 2013 ᱫᱷᱟᱹᱵᱤᱡ ᱯᱷᱚᱨᱮᱱ ᱮᱯᱷᱮᱭᱟᱨᱥ ᱢᱤᱱᱤᱥᱴᱟᱨ, 2013 ᱨᱮ Foreign Affairs, Jerusalem and Diaspora Affairs Minister ᱦᱚᱸᱭ ᱛᱟᱦᱮᱸ ᱠᱟᱱᱟ᱾ ᱱᱮᱛᱟᱱᱭᱟᱦᱩᱣᱟᱜ ᱡᱟᱱᱟᱢ ᱦᱩᱭ ᱞᱮᱱᱟ ᱤᱥᱨᱟᱭᱮᱞ ᱫᱤᱥᱚᱢ ᱨᱮᱱᱟᱜ ᱛᱮᱞ ᱟᱵᱤᱵ ᱨᱮ 21st October 1949 ᱨᱮ᱾ ᱢᱟᱥᱟᱪᱩᱥᱮᱴᱥ ᱤᱱᱥᱴᱤᱴᱤᱭᱩᱴ ᱚᱯᱷ ᱴᱮᱠᱱᱳᱞᱚᱡᱤ ᱠᱷᱚᱱ BS MS degree ᱠᱚᱨᱟᱣ ᱞᱮᱫᱟᱭ᱾ ᱤᱱᱟᱹ ᱯᱚᱨᱮ ᱦᱟᱨᱵᱟᱨᱰ ᱤᱭᱩᱱᱤᱵᱷᱟᱨᱥᱤᱴᱤ ᱨᱮᱦᱚᱸ PhD ᱠᱚᱨᱟᱣ ᱞᱮᱫᱟᱭ, ᱢᱮᱱᱠᱷᱟᱱ ᱰᱨᱚᱯ ᱟᱣᱩᱴ ᱞᱮᱱᱟᱭ᱾ 1967 ᱠᱷᱚᱱ 1973 ᱫᱷᱟᱹᱵᱤᱡ ᱤᱥᱨᱟᱭᱮᱞ ᱨᱮ ᱢᱤᱞᱤᱴᱟᱨᱤ ᱥᱟᱨᱵᱷᱤᱥ ᱨᱮᱦᱚᱸ ᱥᱮᱞᱮᱫ ᱮ ᱛᱟᱦᱮᱸ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ TV᱾ Russia Ukraine ᱞᱟᱹᱲᱦᱟᱹᱭ 11 ᱪᱟᱸᱫᱚ ᱦᱩᱭᱮᱱᱟ, ᱱᱤᱛ ᱦᱚᱸ ᱞᱟᱹᱲᱦᱟᱹᱭ ᱛᱚᱸᱜᱮ ᱨᱮᱜᱮ ᱢᱮᱱᱟᱜ ᱠᱟᱫᱟ᱾ ᱱᱚᱣᱟ ᱛᱟᱞᱟ ᱨᱮᱜᱮ ᱨᱟᱥᱤᱭᱟ ᱨᱮᱱ ᱯᱨᱮᱥᱤᱰᱮᱱᱴ ᱵᱷᱞᱟᱫᱤᱢᱤᱨ ᱯᱩᱛᱤᱱ ᱭᱩᱠᱨᱮᱱ ᱥᱟᱞᱟᱜ ᱥᱚᱢᱡᱷᱚᱛᱟ ᱞᱟᱹᱜᱤᱫ ᱨᱟᱡᱤ ᱢᱮᱱᱟᱭᱟ ᱢᱮᱱᱛᱮ ᱞᱟᱹᱭ ᱟᱠᱟᱫᱟᱭ, ᱢᱮᱱᱠᱷᱟᱱ ᱱᱚᱣᱟ ᱦᱚᱸᱭ ᱞᱟᱹᱭ ᱟᱠᱟᱫᱟ ᱭᱩᱠᱨᱮᱱ ᱥᱚᱢᱡᱷᱚᱛᱟ ᱞᱟᱹᱜᱤᱫ ᱵᱟᱝ ᱠᱚ ᱨᱟᱡᱤᱜ ᱠᱟᱱᱟ᱾ ᱨᱟᱥᱤᱭᱟ ᱭᱩᱠᱨᱮᱱ ᱞᱟᱹᱲᱦᱟᱹᱭ ᱛᱚᱸᱜᱮ ᱨᱮᱜᱮ ᱢᱮᱱᱟᱜ ᱠᱟᱫᱟ᱾ 11 ᱪᱟᱸᱫᱚ ᱦᱩᱭᱮᱱᱟ᱾ ᱢᱤᱫ ᱵᱟᱨ ᱥᱚᱯᱛᱟ ᱢᱩᱫᱽ ᱨᱮᱜᱮ ᱭᱩᱠᱨᱮᱱ ᱨᱮᱱᱟᱜ ᱫᱚᱠᱠᱷᱤᱱ ᱥᱮᱫ ᱠᱷᱮᱨᱥᱚᱱ ᱴᱚᱴᱷᱟ ᱨᱮᱱᱟᱜ 30 ᱜᱚᱴᱟᱝ ᱟᱛᱳ ᱨᱮ 258 ᱫᱷᱟᱣ ᱜᱚᱞᱟᱵᱟᱨᱤ ᱠᱚ ᱪᱟᱞᱟᱣ ᱟᱠᱟᱫᱟ ᱨᱟᱥᱤᱭᱟ᱾ ᱭᱩᱠᱨᱮᱱ ᱨᱮᱱ ᱯᱷᱟᱹᱫ ᱠᱚ ᱞᱟᱹᱭ ᱟᱠᱟᱫᱟ, ᱯᱩᱨᱵᱚ ᱥᱮᱫ ᱵᱟᱠᱷᱩᱱᱴ ᱟᱨ ᱟᱵᱫᱤᱵᱠᱟ ᱴᱚᱴᱷᱟ ᱨᱮᱦᱚᱸ ᱜᱚᱞᱟᱵᱟᱨᱤ ᱠᱚ ᱪᱟᱞᱟᱣ ᱟᱠᱟᱫᱟ ᱨᱟᱥᱤᱭᱟ ᱨᱮᱱ ᱯᱷᱟᱹᱫ᱾ ᱩᱛᱛᱚᱨ ᱨᱮᱱᱟᱜ ᱠᱩᱯᱤᱭᱟᱝᱥ ᱟᱨ ᱞᱤᱢᱟᱱ ᱨᱮᱦᱚᱸ ᱦᱟᱢᱞᱟ ᱠᱚ ᱪᱟᱞᱟᱣ ᱟᱠᱟᱫᱟ᱾ ᱭᱩᱠᱨᱮᱱ ᱚᱱᱟ ᱴᱚᱴᱷᱟ ᱟᱨᱚ ᱫᱚᱠᱷᱚᱞ ᱨᱮᱠᱚ ᱟᱹᱜᱩ ᱟᱠᱟᱫᱟ᱾ ᱱᱚᱣᱟ ᱦᱟᱢᱞᱟ ᱨᱮ ᱱᱤᱛ ᱫᱷᱟᱹᱵᱤᱡ ᱛᱮ ᱟᱭᱢᱟ ᱦᱚᱲᱟᱜ ᱦᱟᱹᱱ ᱦᱩᱭ ᱟᱠᱟᱱᱟ, ᱡᱟᱹᱥᱛᱤ ᱠᱟᱭᱛᱮ ᱦᱩᱰᱤᱧ ᱜᱤᱫᱽᱨᱟᱹ ᱠᱚᱣᱟᱜ᱾ Today, I'm announcing the next tranche of our security assistance to Ukraine. $1.85 billion package of security assistance that includes both direct transfers of equipment that Ukraine needs, as well as contracts to supply ammunition Ukraine will need in the months ahead for its artillery, its tanks, and its rocket launchers. Critically, in addition to these new capabilities, like precision aerial munitions, the package will include a Patriot missile battery, and on which we'll train Ukrainian forces to operate as part of the ongoing effort to help bolster Ukraine's air defense. In regards to Patriot, it's a rather old system and it doesn't work as well as Russia's S-300 system. Nonetheless, those who oppose us proceed from the fact that this is a defensive weapon. We will take this into account. An antidote will always be found. So those who are doing this are doing this in vain because it's just a pulling of the conflict. That's all. Our goal is not to spin the flywheel of military conflict, but on the contrary, to end this war. We are striving for this and we will continue to strive. ᱱᱚᱣᱟ ᱛᱟᱞᱟ ᱨᱮᱜᱮ ᱭᱩᱠᱨᱮᱱ ᱨᱮᱱ ᱯᱨᱮᱥᱤᱰᱮᱱᱴ ᱵᱷᱳᱞᱳᱫᱤᱢᱤᱨ ᱡᱮᱞᱮᱱᱥᱠᱟᱭ ᱭᱩᱱᱟᱭᱴᱮᱰ ᱥᱴᱮᱴᱥ ᱚᱯᱷ ᱟᱢᱮᱨᱤᱠᱟᱭ ᱪᱟᱞᱟᱣ ᱞᱮᱱᱟ᱾ ᱚᱸᱰᱮ US ᱨᱮᱱ ᱯᱨᱮᱥᱤᱰᱮᱱᱴ ᱡᱳ ᱵᱟᱭᱰᱮᱱ ᱥᱟᱞᱟᱜ ᱦᱚᱸᱭ ᱧᱟᱯᱟᱢ ᱞᱮᱱᱟ ᱟᱨ ᱨᱟᱥᱤᱭᱟ ᱭᱩᱠᱨᱮᱱ ᱯᱚᱨᱤᱥᱛᱷᱤᱛᱤ ᱤᱫᱤ ᱠᱟᱛᱮ ᱠᱤᱱ ᱜᱟᱞᱢᱟᱨᱟᱣ ᱞᱮᱫᱟ᱾ ᱡᱳ ᱵᱟᱭᱰᱮᱱ ᱞᱟᱹᱭ ᱞᱮᱫᱟᱭ, ᱨᱟᱥᱤᱭᱟᱣᱟᱜ ᱦᱟᱢᱞᱟ ᱛᱮ ᱡᱟᱦᱟᱸ ᱛᱤᱱᱟᱹᱜ ᱦᱟᱹᱱ ᱦᱩᱭ ᱠᱟᱱᱟ ᱭᱩᱠᱨᱮᱱᱟᱜ, ᱚᱱᱟ ᱞᱟᱹᱜᱤᱫ ᱜᱚᱲᱚ ᱥᱚᱯᱚᱦᱚᱫ ᱠᱚ ᱮᱢᱚᱜᱼᱟ United states of America. Ukraine R USA ᱣᱟᱜ ᱱᱚᱣᱟ ᱜᱟᱞᱢᱟᱨᱟᱣ ᱟᱹᱰᱤ ᱦᱟᱭ ᱞᱮᱵᱮᱞ ᱢᱤᱴᱤᱝ ᱠᱟᱱᱟ ᱢᱮᱱᱛᱮ ᱮᱠᱥᱯᱟᱨᱴ ᱠᱚᱣᱟᱜ ᱞᱟᱹᱭ, ᱪᱮᱫᱟᱜ ᱥᱮ ᱱᱤᱭᱟᱹ ᱯᱚᱨᱮ ᱜᱮ ᱨᱟᱥᱤᱭᱟ ᱨᱮᱱ ᱯᱨᱮᱥᱤᱰᱮᱱᱴ ᱵᱷᱞᱟᱫᱤᱢᱤᱨ ᱯᱩᱛᱤᱱ ᱞᱟᱹᱭ ᱟᱠᱟᱫᱟᱭ ᱭᱩᱠᱨᱮᱱ ᱥᱟᱞᱟᱜ ᱥᱚᱢᱡᱷᱚᱛᱟ ᱞᱟᱹᱜᱤᱫ ᱨᱟᱡᱤ ᱢᱮᱱᱟᱜ ᱟᱠᱟᱫᱮᱭᱟ᱾ ᱱᱚᱣᱟ ᱨᱟᱥᱤᱭᱟ ᱭᱩᱠᱨᱮᱱ ᱞᱟᱹᱲᱦᱟᱹᱭ ᱤᱫᱤ ᱠᱟᱛᱮ ᱱᱤᱛ ᱫᱷᱟᱹᱵᱤᱡ ᱛᱮ ᱟᱭᱢᱟ ᱦᱚᱲ ᱠᱚ ᱜᱚᱡ ᱜᱩᱨ ᱟᱠᱟᱱᱟ, ᱟᱭᱢᱟ ᱦᱚᱲ ᱠᱚ ᱜᱷᱟᱹᱞ ᱟᱠᱟᱱᱟ᱾ ᱟᱨ ᱚᱱᱟ ᱤᱫᱤ ᱠᱟᱛᱮ ᱜᱮ ᱟᱭᱢᱟ ᱫᱤᱥᱚᱢ ᱫᱟᱹᱵᱤ ᱠᱚ ᱫᱚᱦᱚ ᱞᱮᱫᱟ ᱡᱟᱛᱮ ᱱᱚᱣᱟ ᱞᱟᱹᱲᱦᱟᱹᱭ ᱦᱟᱹᱯᱤᱫᱚᱜ ᱢᱟ, ᱢᱮᱱᱠᱷᱟᱱ ᱱᱤᱛ ᱫᱷᱟᱹᱵᱤᱡ ᱦᱚᱸ ᱛᱚᱸᱜᱮ ᱨᱮᱜᱮ ᱢᱮᱱᱟᱜ ᱟᱠᱟᱫᱟ᱾ ᱵᱷᱞᱟᱫᱤᱢᱤᱨ ᱯᱩᱛᱤᱱ ᱥᱚᱢᱡᱷᱚᱛᱟ ᱞᱟᱹᱜᱤᱫ ᱮ ᱞᱟᱹᱭ ᱠᱟᱫᱟᱭ ᱱᱤᱛ, ᱢᱮᱱᱠᱷᱟᱱ ᱭᱩᱠᱨᱮᱱ ᱱᱚᱣᱟ ᱤᱫᱤ ᱠᱟᱛᱮ ᱪᱮᱫ ᱛᱮᱞᱟ ᱠᱚ ᱮᱢ ᱮᱫᱟ, ᱚᱱᱟ ᱪᱮᱛᱟᱱ ᱦᱚᱸᱭ ᱱᱤᱨᱵᱷᱚᱨ ᱫᱟ ᱱᱚᱣᱟ ᱞᱟᱹᱲᱦᱟᱹᱭ ᱦᱟᱹᱯᱤᱫᱚᱜᱼᱟ ᱥᱮ ᱵᱟᱝ᱾ ᱵᱤᱭᱩᱨᱳ ᱨᱤᱯᱳᱨᱴ, ᱴᱨᱟᱭᱤᱵᱽ TV᱾ Russia Ukraine ᱞᱟᱹᱲᱦᱟᱹᱭ ᱤᱫᱤ ᱠᱟᱛᱮ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱥᱟᱞᱟᱜ ᱦᱚᱸᱭ ᱜᱟᱞᱢᱟᱨᱟᱣ ᱮᱱᱟ ᱭᱩᱠᱨᱮᱱ ᱨᱮᱱ ᱯᱨᱮᱥᱤᱰᱮᱱᱴ ᱵᱷᱳᱞᱳᱫᱤᱢᱤᱨ ᱡᱮᱞᱮᱱᱥᱠᱟᱭ᱾ ᱢᱳᱫᱤ ᱴᱷᱮᱱ ᱟᱨᱡᱤ ᱫᱚᱦᱚ ᱟᱠᱟᱫᱟᱭ ᱡᱟᱛᱮ ᱨᱟᱥᱤᱭᱟ ᱭᱩᱠᱨᱮᱱ ᱥᱟᱱᱛᱤ ᱤᱫᱤ ᱠᱟᱛᱮ ᱠᱟᱛᱷᱟᱭ ᱨᱟᱠᱟᱵ ᱢᱟ᱾ ᱵᱟᱲᱟᱭ ᱛᱮᱱᱟᱜ ᱠᱟᱛᱷᱟ ᱠᱟᱱᱟ, 2023 ᱥᱟᱹᱦᱤᱛ ᱨᱮ G20 ᱯᱨᱮᱥᱤᱰᱮᱱᱥᱤ ᱨᱮᱱᱟᱜ ᱫᱟᱭᱵᱷᱟᱨ ᱧᱟᱢ ᱠᱟᱫᱟᱭ ᱤᱱᱰᱤᱭᱟ᱾ ᱤᱱᱰᱤᱭᱟ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱟᱨ ᱭᱩᱠᱨᱮᱱ ᱨᱮᱱ ᱯᱨᱮᱥᱤᱰᱮᱱᱴ ᱵᱷᱳᱞᱳᱫᱤᱢᱤᱨ ᱡᱮᱞᱮᱱᱥᱠᱟᱭ ᱢᱩᱫᱽᱨᱮ ᱴᱮᱞᱤᱯᱷᱳᱱ ᱛᱮ ᱜᱟᱞᱢᱟᱨᱟᱣ ᱦᱩᱭᱮᱱᱟ᱾ ᱡᱮᱞᱮᱱᱥᱠᱟᱭ ᱢᱳᱫᱤ ᱴᱷᱮᱱ ᱟᱨᱡᱤ ᱫᱚᱦᱚ ᱟᱠᱟᱫᱟᱭ ᱡᱟᱛᱮ ᱨᱟᱥᱤᱭᱟ ᱭᱩᱠᱨᱮᱱ ᱞᱟᱹᱲᱦᱟᱹᱭ ᱤᱫᱤ ᱠᱟᱛᱮ ᱥᱟᱱᱛᱤ ᱨᱮᱱᱟᱜ ᱠᱟᱛᱷᱟᱭ ᱨᱟᱠᱟᱵ ᱢᱟ ᱤᱱᱰᱤᱭᱟ, ᱪᱮᱫᱟᱜ ᱥᱮ ᱤᱱᱰᱤᱭᱟ ᱱᱤᱛ ᱯᱨᱮᱥᱤᱰᱮᱱᱥᱤ ᱦᱩᱫᱟᱹᱭ ᱧᱟᱢ ᱟᱠᱟᱫᱟ G20 ᱨᱮ᱾ G20 ᱫᱚ ᱫᱷᱟᱹᱨᱛᱤ ᱨᱮᱱᱟᱜ ᱟᱹᱰᱤ ᱢᱟᱨᱟᱝ ᱥᱚᱝᱜᱚᱴᱷᱚᱱ ᱠᱟᱱᱟ᱾ 19 ᱜᱚᱴᱟᱝ ᱥᱚᱠᱛᱤᱥᱟᱞᱤ ᱫᱤᱥᱚᱢ ᱟᱨ ᱭᱩᱨᱳᱯᱤᱭᱟᱱ ᱭᱩᱱᱤᱭᱚᱱ ᱞᱮᱠᱟᱱ ᱥᱚᱠᱛᱤᱥᱟᱞᱤ ᱭᱩᱱᱤᱭᱚᱱ ᱥᱟᱞᱟᱜ ᱢᱮᱥᱟ ᱠᱟᱛᱮ ᱱᱚᱣᱟ G20 ᱵᱮᱱᱟᱣ ᱟᱠᱟᱱᱟ᱾ Global economy, financial stability, climate change mitigation, sustainable development ᱞᱮᱠᱟᱱ ᱟᱭᱢᱟ ᱤᱥᱩ ᱤᱫᱤ ᱠᱟᱛᱮ ᱱᱚᱣᱟ G20 ᱵᱮᱱᱟᱣ ᱟᱠᱟᱱᱟ᱾ ᱱᱚᱣᱟ G20 ᱨᱮᱱᱟᱜ ᱜᱮ ᱫᱟᱭᱵᱷᱟᱨ ᱠᱚ ᱧᱟᱢ ᱟᱠᱟᱫᱟ ᱤᱱᱰᱤᱭᱟ᱾ 26 ᱥᱮᱯᱴᱮᱢᱵᱚᱨ 1999 ᱨᱮ ᱮᱛᱚᱦᱚᱵ ᱞᱮᱱᱟ ᱱᱚᱣᱟ G20᱾ ᱡᱟᱦᱟᱸᱭ ᱢᱮᱢᱵᱟᱨ ᱢᱮᱱᱟᱜ ᱠᱚᱣᱟ ᱩᱱᱠᱩ ᱫᱚ ᱟᱨᱡᱮᱱᱴᱤᱱᱟ, ᱚᱥᱴᱨᱮᱞᱤᱭᱟ, ᱵᱨᱟᱡᱤᱞ, ᱠᱮᱱᱟᱰᱟ, ᱪᱟᱭᱱᱟ, France, Germany, India, Indonesia, Italy, Japan, Mexico, Russia, Saudi Arabia, South Africa, South Korea, Turkey, United Kingdom, United states ᱟᱨ ᱭᱩᱨᱳᱯᱤᱭᱟᱱ ᱭᱩᱱᱤᱭᱚᱱ᱾ 2023 ᱥᱟᱹᱦᱤᱛ ᱨᱮᱱᱟᱜ ᱡᱤ-20 ᱨᱮ ᱪᱮᱭᱟᱨᱢᱮᱱ ᱢᱮᱱᱟᱜ ᱠᱟᱫᱮᱭᱟ ᱱᱚᱨᱮᱱᱫᱨᱚ ᱢᱳᱫᱤ᱾ ᱨᱟᱥᱤᱭᱟ ᱤᱭᱩᱠᱨᱮᱱ ᱞᱟᱹᱲᱦᱟᱹᱭ ᱤᱫᱤ ᱠᱟᱛᱮ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ ᱯᱨᱮᱥᱤᱰᱮᱱᱴ ᱡᱳ ᱵᱟᱭᱰᱮᱱ ᱥᱟᱞᱟᱜ ᱦᱚᱸᱭ ᱧᱟᱯᱟᱢ ᱞᱮᱱᱟ ᱵᱷᱳᱞᱳᱫᱤᱢᱤᱨ ᱡᱮᱞᱮᱱᱥᱠᱟᱭ᱾ ᱱᱚᱣᱟ ᱥᱮᱨᱢᱟ ᱨᱮᱱᱟᱜ ᱰᱤᱥᱮᱢᱵᱚᱨ 18 ᱛᱟᱹᱨᱤᱠᱷ ᱢᱩᱫᱽᱨᱮ Office of the United Nations High Commissioner for Human Rights ᱟᱜ ᱰᱮᱴᱟ ᱞᱮᱠᱟᱛᱮ 6826 ᱜᱚᱴᱟᱝ ᱱᱟᱜᱚᱨᱤᱠ ᱠᱚ ᱜᱚᱡ ᱟᱠᱟᱱᱟ ᱱᱚᱣᱟ ᱞᱟᱹᱲᱦᱟᱹᱭ ᱨᱮ᱾ ᱚᱱᱟ ᱠᱚ ᱢᱩᱫᱽᱨᱮ 428 ᱜᱚᱴᱟᱝ ᱜᱤᱫᱽᱨᱟᱹ ᱢᱮᱱᱟᱜ ᱠᱚᱣᱟ᱾ 10,769 ᱜᱚᱴᱟᱝ ᱦᱚᱲ ᱠᱚ ᱜᱷᱟᱹᱞ ᱟᱠᱟᱱᱟ, ᱡᱟᱦᱟᱸ ᱢᱩᱫᱽᱨᱮ 790 ᱜᱚᱴᱟᱝ ᱜᱤᱫᱽᱨᱟᱹ ᱢᱮᱱᱟᱜ ᱠᱚᱣᱟ᱾ ᱟᱭᱢᱟ ᱫᱤᱥᱚᱢ ᱜᱮ ᱱᱚᱣᱟ ᱞᱟᱹᱲᱦᱟᱹᱭ ᱦᱟᱹᱯᱤᱫ ᱨᱮᱱᱟᱜ ᱫᱟᱹᱵᱤ ᱠᱚ ᱫᱚᱦᱚ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱷᱟᱨᱚᱛ ᱡᱳᱲᱳ ᱭᱟᱛᱨᱟ ᱫᱤᱞᱞᱤ ᱨᱮᱦᱚᱸ ᱥᱮᱴᱮᱨ ᱞᱮᱱᱟ᱾ ᱱᱚᱣᱟ ᱵᱷᱟᱨᱚᱛ ᱡᱳᱲᱳ ᱭᱟᱛᱨᱟ ᱮᱛᱚᱦᱚᱵ ᱞᱮᱱᱟ ᱱᱤᱭᱟᱹ ᱥᱮᱨᱢᱟ ᱨᱮᱱᱟᱜ ᱥᱮᱯᱴᱮᱢᱵᱚᱨ 7 ᱛᱟᱹᱨᱤᱠᱷ ᱠᱷᱚᱱ᱾ ᱫᱤᱥᱚᱢ ᱨᱮ ᱟᱨᱛᱷᱤᱠ ᱥᱚᱢᱚᱥᱥᱟ ᱟᱨ ᱥᱟᱢᱟᱡᱤᱠ ᱵᱷᱮᱫᱵᱷᱟᱣ ᱤᱫᱤ ᱠᱟᱛᱮ ᱡᱟᱦᱟᱸ ᱞᱮᱠᱟ ᱮᱴᱠᱮᱴᱚᱬᱮ ᱦᱩᱭᱩᱜ ᱠᱟᱱᱟ, ᱢᱟᱹᱱᱢᱤ ᱚᱱᱟ ᱥᱚᱪᱮᱛᱚᱱ ᱦᱚᱪᱚ ᱞᱟᱹᱜᱤᱫ ᱜᱮ ᱱᱚᱣᱟ ᱡᱟᱛᱨᱟ ᱮᱛᱚᱦᱚᱵ ᱠᱟᱱᱟ, ᱡᱟᱦᱟᱸ ᱨᱮᱱ ᱟᱹᱜᱩᱣᱟᱱ ᱢᱮᱱᱟᱜ ᱠᱟᱫᱮᱭᱟ ᱠᱚᱝᱜᱨᱮᱥ ᱨᱮᱱ ᱥᱤᱱᱤᱭᱟᱨ ᱞᱤᱰᱟᱨ ᱨᱟᱦᱩᱞ ᱜᱟᱱᱫᱷᱤ᱾ ᱫᱤᱞᱞᱤ ᱨᱮᱱᱟᱜ ᱨᱮᱰ ᱯᱷᱳᱨᱴ ᱨᱮ ᱵᱤᱡᱮᱯᱤ ᱴᱮᱲᱟᱝ ᱠᱟᱛᱮ ᱟᱭᱢᱟ ᱠᱟᱛᱷᱟᱭ ᱢᱮᱱ ᱠᱮᱫᱟ᱾ ᱟᱸᱡᱚᱢ ᱞᱮᱜᱮ ᱵᱚᱱ᱾ प्रधानमंत्री जी ने, बीजेपी ने, मैं आपको सच्चाई के बारे में बताना चाह रहा हूं, प्रधानमंत्री ने, बीजेपी ने हजारों करोड़ रुपए लगा दिए मेरी छवि को खराब करने में। देखिए, सच्चा मुकाबला दुनिया में, सच्चा मुकाबला चाइना और हिंदुस्तान के बीच में है। ठीक है, चाइना ने 2000 स्क्वायर किलोमीटर हमारी जमीन ले ली है। प्रधानमंत्री जी कहते हैं कि हमारे बॉर्डर के अंदर कोई नहीं आया। तो भैया, प्रधानमंत्री जी, अगर कोई नहीं आया तो हमारी सेना उनकी सेना के साथ 21 बार क्यों बात कर रही है? और हमारे जो सेना के लोग हैं, हमारे डिफेंस फोर्सेस के लोग हैं, वो क्यों कह रहे हैं कि चाइना ने हमारी जमीन ले ली है? मगर देखिए, कंपटीशन आर्थिक है, मुकाबला आर्थिक है। ये आपके जो सेलफोन है, ये आपकी जो शर्ट है, जूते हैं, इसके पीछे आप देखिए, प्रेस वालों के जो कैमरा है, इसके पीछे देखिए, उसके पीछे आपको लिखा दिखेगा, मेड इन चाइना। हमें शर्ट के पीछे, सेलफोन के पीछे, जूतों के नीचे मेड इन इंडिया लिखना है। और एक ऐसा दिन आना चाहिए जब शंघाई में कोई युवा नए जूते खरीदे, उसके नीचे देखे, made in new Delhi, India. ये हिंदुस्तान चाहिए। इसी से हमारे युवाओं को रोजगार मिलेगा। तो ये करना ही पड़ेगा, चॉइस नहीं है। और ये हम करके दिखा देंगे। ये देश कर सकता है, करके दिखा सकता है। आप सबने इतना प्यार दिया। आपने इतना प्यार दिया। मैंने भाषण में राजस्थान में कहा था, आपके नफरत के बाजार में हम मोहब्बत की दुकान खोलेंगे। आपने लाखों दुकानें खोल दी हैं। आप सबका दिल से बहुत बहुत धन्यवाद। नमस्कार, जय हिंद। ᱧᱮᱞᱟᱵᱚᱱ ᱟᱨᱚ ᱵᱟᱹᱲᱛᱤ ᱠᱷᱚᱵᱚᱨ ᱠᱚ, ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱨᱩᱣᱟᱹᱲ ᱱᱤᱧ ᱡᱤᱨᱟᱹᱣ ᱛᱟᱭᱚᱢ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ᱾ ᱟᱨᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱫᱤᱥᱚᱢ ᱨᱮᱱᱟᱜ ᱠᱟᱛᱷᱟ ᱡᱚᱠᱷᱚᱡ ᱦᱤᱡᱩᱜᱼᱟ, ᱩᱱ ᱥᱟᱱᱟᱢ ᱞᱮᱠᱟᱱᱟᱜ ᱨᱟᱡᱽᱟᱹᱨᱤ ᱵᱟᱫ ᱜᱤᱰᱤ ᱫᱚᱨᱠᱟᱨ᱾ ᱫᱤᱞᱞᱤ ᱨᱮᱰ ᱯᱷᱳᱨᱴ ᱨᱮᱱᱟᱜ ᱡᱚᱱᱚᱥᱚᱵᱷᱟ ᱠᱷᱚᱱ ᱱᱚᱣᱟ ᱠᱟᱛᱷᱟᱭ ᱢᱮᱱ ᱠᱮᱫᱟ ᱥᱟᱣᱩᱛᱷ ᱯᱷᱤᱞᱢ ᱤᱱᱰᱟᱥᱴᱨᱤ ᱨᱮᱱ ᱥᱩᱯᱟᱨᱥᱴᱟᱨ ᱟᱨ ᱯᱚᱞᱤᱴᱤᱠᱟᱞ ᱯᱟᱨᱴᱤ ᱢᱟᱠᱠᱟᱞ ᱱᱤᱫᱷᱤ ᱢᱟᱭᱭᱟᱢ ᱨᱮᱱ ᱯᱨᱮᱥᱤᱰᱮᱱᱴ ᱠᱟᱢᱟᱞ ᱦᱟᱥᱟᱱ᱾ ᱠᱚᱝᱜᱨᱮᱥ ᱟᱜ ᱵᱷᱟᱨᱚᱛ ᱡᱳᱲᱳ ᱭᱟᱛᱨᱟ ᱨᱮ ᱥᱮᱞᱮᱫ ᱠᱟᱛᱮ ᱱᱚᱣᱟ ᱠᱟᱛᱷᱟᱭ ᱢᱮᱱ ᱠᱮᱫᱟ᱾ ᱟᱭᱟᱜ ᱱᱚᱣᱟ ᱡᱚᱱᱚᱥᱚᱵᱷᱟ ᱨᱮ ᱡᱳᱜᱽᱫᱟᱱ ᱮᱢ ᱫᱚ ᱵᱤᱡᱮᱯᱤ ᱵᱤᱨᱩᱫᱽ ᱨᱮ ᱞᱟᱹᱲᱦᱟᱹᱭ ᱨᱮᱱᱟᱜ ᱤᱝᱜᱤᱛ ᱮᱢ ᱠᱮᱫᱟᱭ᱾ Many ask me why I'm here. I'm here as an Indian. My father was a congressman. I had various ideologies. I went around And I started my own political party. But when it comes to the country, all political party lines will have to blur. I blurred that line. I come here as Kamal Haasan, son of India. December ᱨᱮᱱᱟᱜ 23 ᱛᱟᱹᱨᱤᱠᱷ ᱨᱮ CBI ᱠᱚ ᱮᱨᱮᱥᱴ ᱠᱟᱫᱮᱭᱟ ICICI bank ᱨᱮᱱ ᱢᱟᱨᱮ ᱢᱮᱱᱮᱡᱤᱝ ᱰᱟᱭᱨᱮᱠᱴᱚᱨ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱪᱟᱱᱫᱟ ᱠᱳᱪᱪᱟᱨ ᱟᱨ ᱟᱡ ᱨᱮᱱ ᱡᱟᱢᱟᱭ ᱫᱤᱯᱚᱠ ᱠᱳᱪᱪᱟᱨ᱾ ICICI bank Videocon money laundering case ᱨᱮ ᱥᱟᱵ ᱠᱟᱫ ᱠᱤᱱᱟ ᱠᱚ᱾ ᱱᱤᱭᱟᱹ ᱪᱟᱸᱫᱳ ᱨᱮᱱᱟᱜ 24 ᱛᱟᱹᱨᱤᱠᱷ ᱨᱮ CBI court ᱨᱮᱠᱤᱱ ᱯᱮᱥ ᱞᱮᱱᱟ ICICI bank ᱨᱮᱱ ᱢᱟᱨᱮ ᱢᱮᱱᱮᱡᱤᱝ ᱰᱟᱭᱨᱮᱠᱴᱚᱨ ᱪᱤᱯ ᱮᱠᱡᱤᱠᱤᱭᱩᱴᱤᱵᱷ ᱚᱯᱷᱤᱥᱟᱨ ᱪᱟᱱᱫᱟ ᱠᱳᱪᱪᱟᱨ ᱟᱨ ᱟᱡ ᱨᱮᱱ ᱡᱟᱢᱟᱭ ᱫᱤᱯᱚᱠ ᱠᱳᱪᱪᱟᱨ᱾ 2009 ᱥᱟᱹᱦᱤᱛ ᱨᱮ ᱪᱟᱱᱫᱟ ᱠᱳᱪᱪᱟᱨ CEO ᱛᱟᱦᱮᱸ ᱛᱩᱞᱩᱡ ᱵᱷᱤᱰᱤᱭᱳᱠᱚᱱ ᱜᱨᱩᱯ ᱟᱜ ᱞᱳᱱ ᱯᱟᱥ ᱞᱮᱫᱟᱭ ᱵᱮᱟᱭᱤᱱᱤ ᱞᱮᱠᱟᱛᱮ᱾ ᱱᱚᱣᱟ ᱞᱳᱱ ᱨᱮᱱᱟᱜ ᱜᱮ ᱟᱡ ᱨᱮᱱ ᱡᱟᱢᱟᱭ ᱫᱤᱯᱚᱠ ᱠᱳᱪᱪᱟᱨ ᱵᱷᱤᱰᱤᱭᱳᱠᱚᱱ ᱴᱷᱮᱱ ᱠᱷᱚᱱ ᱤᱱᱵᱷᱮᱥᱴᱢᱮᱱᱴ ᱦᱚᱪᱚ ᱞᱮᱫᱟᱭ ᱟᱭᱟᱜ ᱠᱳᱢᱯᱟᱱᱤ ᱨᱮ᱾ ᱵᱟᱲᱟᱭ ᱧᱟᱢᱚᱜ ᱠᱟᱱᱟ, 3250 ᱠᱳᱴᱤ ᱴᱟᱠᱟ ᱨᱮᱱᱟᱜ ᱞᱳᱱ ICICI ᱴᱷᱮᱱ ᱠᱷᱚᱱ ᱧᱟᱢ ᱞᱮᱫᱟᱭ ᱵᱷᱤᱰᱤᱭᱳᱠᱚᱱ ᱜᱨᱩᱯ᱾ ᱱᱚᱣᱟ ᱨᱮᱱᱟᱜ ᱜᱮ ᱛᱩᱱᱠᱷᱤ ᱨᱮᱠᱚ ᱟᱬᱜᱚ ᱟᱠᱟᱱᱟ CBI, ED, IT department, Serious Fraud Investigation Office ᱞᱮᱠᱟᱱ ᱴᱚᱯ ᱤᱱᱰᱤᱭᱟᱱ ᱮᱡᱮᱱᱥᱤ᱾ ᱱᱤᱭᱟᱹ ᱞᱟᱦᱟ ᱛᱮᱦᱚᱸ ᱢᱤᱫ ᱫᱷᱟᱣ 2020 ᱨᱮᱱᱟᱜ ᱥᱮᱯᱴᱮᱢᱵᱚᱨ ᱨᱮ ᱢᱟᱱᱤ ᱞᱚᱱᱰᱟᱨᱤᱝ ᱠᱮᱥ ᱨᱮ ᱪᱟᱱᱫᱟ ᱠᱳᱪᱪᱟᱨ ᱠᱚ ᱮᱨᱮᱥᱴ ᱞᱮᱫᱮᱭᱟ ᱮᱱᱯᱷᱳᱨᱥᱢᱮᱱᱴ ᱰᱟᱭᱨᱮᱠᱴᱚᱨᱮᱴ᱾ ᱵᱟᱲᱟᱭ ᱛᱮᱱᱟᱜ ᱠᱟᱛᱷᱟ ᱠᱟᱱᱟ, ᱪᱟᱱᱫᱟ ᱠᱳᱪᱪᱟᱨ ᱫᱚ ICICI bank ᱨᱮᱱ ᱢᱟᱨᱮ ᱢᱮᱱᱮᱡᱤᱝ ᱰᱟᱭᱨᱮᱠᱴᱚᱨ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱛᱟᱦᱮᱸ ᱠᱟᱱᱟ᱾ Institute of Cost Accountants of India R university of Mumbai ᱠᱷᱚᱱ ᱯᱟᱲᱦᱟᱣ ᱞᱮᱱᱟᱭ ᱪᱟᱱᱫᱟ ᱠᱳᱪᱪᱟᱨ᱾ ᱵᱮᱝᱠᱤᱝ ᱤᱱᱰᱟᱥᱴᱨᱤ ᱨᱮ ᱪᱟᱱᱫᱟ ᱠᱳᱪᱪᱟᱨᱟᱜ ᱧᱩᱛᱩᱢ ᱫᱚ ᱥᱟᱱᱟᱢ ᱠᱚᱜᱮ ᱠᱚ ᱵᱟᱲᱟᱭᱟ᱾ 1984 ᱨᱮ ICICI bank ᱨᱮᱱ ᱴᱨᱮᱱᱤ ᱞᱮᱠᱟᱛᱮ ᱡᱚᱭᱮᱱ ᱞᱮᱫᱟᱭ᱾ ᱤᱱᱟᱹ ᱯᱚᱨᱮ ᱴᱨᱮᱱᱤ ᱞᱮᱠᱟᱛᱮ 1984 ᱠᱷᱚᱱ 1993 ᱫᱷᱟᱹᱵᱤᱡ ᱠᱟᱹᱢᱤ ᱞᱮᱫᱟᱭ᱾ 1993 ᱨᱮ ᱪᱟᱱᱫᱟ ᱠᱳᱪᱪᱟᱨ ᱯᱨᱚᱢᱳᱴ ᱠᱟᱛᱮ ᱡᱮᱱᱟᱨᱮᱞ ᱢᱮᱱᱮᱡᱟᱨ ᱵᱮᱱᱟᱣ ᱞᱮᱱᱟ᱾ ᱱᱚᱣᱟ ᱦᱩᱫᱟᱹ ᱨᱮ ᱛᱟᱦᱮᱸ ᱠᱟᱱᱟ 2009 ᱥᱟᱹᱦᱤᱛ ᱫᱷᱟᱹᱵᱤᱡ ᱟᱨ 2009 ᱠᱷᱚᱱ 2018 ᱥᱟᱹᱦᱤᱛ ᱫᱷᱟᱹᱵᱤᱡ ᱚᱱᱟ ᱵᱮᱝᱠ ᱨᱮᱱ ᱢᱮᱱᱮᱡᱤᱝ ᱰᱟᱭᱨᱮᱠᱴᱚᱨ, ᱚᱱᱟ ᱥᱟᱶᱛᱮ ᱪᱤᱯ ᱯᱷᱟᱭᱱᱟᱱᱥᱤᱭᱟᱞ ᱚᱯᱷᱤᱥᱟᱨ ᱞᱮᱠᱟᱛᱮ ᱦᱚᱸᱭ ᱠᱟᱹᱢᱤ ᱟᱠᱟᱫᱟ᱾ ᱟᱨᱚ ᱡᱟᱦᱟᱸ ᱡᱟᱦᱟᱸ ᱮᱱᱮᱢ ᱠᱚ ᱢᱮᱱᱟᱜ ᱛᱟᱭᱟ ᱪᱟᱱᱫᱟ ᱠᱳᱪᱪᱟᱨᱟᱜ, ᱚᱱᱟ ᱠᱚᱫᱚ ᱤᱱᱰᱤᱭᱟ ᱨᱟᱥᱤᱭᱟ ᱵᱤᱡᱽᱱᱮᱥ ᱞᱤᱰᱟᱨ ᱟᱨ US India CEO forum ᱨᱮᱱ ᱢᱮᱢᱵᱟᱨ ᱦᱚᱸᱭ ᱛᱟᱦᱮᱸ ᱠᱟᱱᱟ᱾ ᱤᱱᱴᱟᱨᱱᱮᱥᱱᱟᱞ ᱢᱚᱱᱮᱴᱟᱨᱤ ᱠᱚᱱᱯᱷᱟᱨᱮᱱᱥ ᱨᱮᱱ ᱯᱨᱮᱥᱤᱰᱮᱱᱴ ᱦᱚᱸᱭ ᱵᱮᱱᱟᱣ ᱞᱮᱱᱟ᱾ ᱤᱱᱰᱤᱭᱟᱱ ᱵᱮᱝᱠᱥ ᱮᱥᱳᱥᱤᱭᱮᱥᱚᱱ ᱨᱮᱱ ᱰᱮᱯᱩᱴᱤ ᱪᱮᱭᱟᱨᱢᱮᱱ ᱛᱟᱦᱮᱸ ᱠᱟᱱᱟ᱾ ᱴᱨᱤᱯᱤᱞ IT ᱵᱟᱫᱳᱫᱨᱟ ᱨᱮᱱ ᱪᱮᱭᱟᱨᱯᱟᱨᱥᱚᱱ ᱦᱚᱸ ᱢᱮᱱᱟᱜ ᱠᱟᱫᱮᱭᱟ ᱪᱟᱱᱫᱟ ᱠᱳᱪᱪᱟᱨ᱾ National Institute of Securities Markets R institute of international finance ᱨᱮᱱ ᱦᱚᱸ ᱢᱮᱢᱵᱟᱨ ᱢᱮᱱᱟᱜ ᱠᱟᱫᱮᱭᱟ᱾ PM's Council on the Board of Trade and High Level Committee on Financing Structure and Trade and Industry ᱨᱮᱱ ᱦᱚᱸ ᱢᱮᱢᱵᱟᱨ ᱠᱟᱱᱟᱭ ᱪᱟᱱᱫᱟ ᱠᱚᱪᱪᱚᱨ᱾ 2011 ᱥᱟᱹᱦᱤᱛ ᱨᱮ ᱣᱟᱨᱞᱰ ᱤᱠᱳᱱᱚᱢᱤᱠ ᱯᱷᱳᱨᱟᱢ ᱨᱮᱱ ᱠᱳ-ᱪᱮᱭᱟᱨᱯᱟᱨᱥᱚᱱ ᱦᱚᱸᱭ ᱛᱟᱦᱮᱸ ᱠᱟᱱᱟ᱾ ᱚᱱᱠᱟ ᱟᱭᱢᱟ ᱮᱱᱮᱢ ᱢᱮᱱᱟᱜ ᱛᱟᱭᱟ ᱪᱟᱱᱫᱟ ᱠᱚᱪᱪᱚᱨ᱾ 2004 ᱥᱟᱹᱦᱤᱛ ᱨᱮ ᱮᱥᱤᱭᱟᱱ ᱵᱮᱝᱠᱟᱨ ᱠᱷᱚᱱ Retail Banker of the Year ᱵᱮᱱᱟᱣ ᱞᱮᱱᱟ᱾ 2005 ᱨᱮ ᱤᱠᱳᱱᱚᱢᱤᱠ ᱴᱟᱭᱤᱢᱥ ᱠᱷᱚᱱ Business Woman of the Year ᱵᱮᱱᱟᱣ ᱞᱮᱱᱟᱭ᱾ 2006 ᱥᱟᱹᱦᱤᱛ ᱨᱮ ᱨᱤᱴᱮᱞ ᱵᱮᱝᱠᱟᱨ ᱤᱱᱴᱟᱨᱱᱮᱥᱱᱟᱞ ᱠᱷᱚᱱ ᱨᱟᱭᱡᱤᱝ ᱥᱴᱟᱨ ᱮᱣᱟᱨᱰ ᱧᱟᱢ ᱞᱮᱫᱟᱭ᱾ 2005 ᱥᱟᱹᱦᱤᱛ ᱨᱮ ᱯᱷᱚᱨᱪᱩᱱ ᱢᱮᱜᱟᱡᱤᱱ ᱠᱷᱚᱱ Most Powerful Women in Business ᱵᱮᱱᱟᱣ ᱞᱮᱱᱟᱭ᱾ ᱚᱱᱠᱟᱜᱮ ᱟᱭᱢᱟ ᱮᱪᱤᱵᱷᱢᱮᱱᱴ ᱢᱮᱱᱟᱜ ᱛᱟᱭᱟ ᱪᱟᱱᱫᱟ ᱠᱚᱪᱪᱚᱨᱟᱜ᱾ ᱟᱨ ᱱᱩᱭ ᱪᱟᱱᱫᱟ ᱠᱚᱪᱪᱚᱨ ᱜᱮ ᱱᱤᱛ ᱢᱟᱱᱤ ᱞᱚᱱᱰᱟᱨᱤᱝ ᱠᱮᱥ ᱨᱮ ᱯᱷᱟᱸᱥᱟᱣ ᱟᱠᱟᱱᱟᱭ, ᱡᱟᱦᱟᱸ ᱫᱚ ᱵᱟᱲᱟᱭᱚᱜ ᱠᱟᱱᱟ 3250 ᱠᱳᱴᱤ ᱴᱟᱠᱟ ᱞᱮᱠᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ 2030 ᱥᱟᱹᱦᱤᱛ ᱢᱩᱫᱽᱨᱮ ᱤᱱᱰᱤᱭᱟ ᱴᱨᱤᱞᱤᱭᱚᱱ ᱰᱚᱞᱟᱨ ᱤᱠᱳᱱᱚᱢᱤ ᱵᱮᱱᱟᱣ ᱫᱟᱲᱮᱭᱟᱜᱼᱟ᱾ ᱟᱭᱢᱟ ᱤᱭᱩᱱᱤᱭᱚᱱ ᱢᱤᱱᱤᱥᱴᱟᱨ ᱠᱚᱣᱟᱜ ᱠᱟᱛᱷᱟ ᱞᱮᱠᱟᱛᱮ ᱟᱨ ᱢᱟᱨᱠᱮᱴ ᱯᱨᱚᱡᱮᱠᱥᱚᱱ ᱞᱮᱠᱟᱛᱮ ᱱᱚᱣᱟ ᱠᱟᱛᱷᱟ ᱵᱟᱲᱟᱭ ᱧᱟᱢᱚᱜ ᱠᱟᱱᱟ᱾ ᱱᱤᱭᱟᱹ ᱥᱮᱨᱢᱟ ᱨᱮᱱᱟᱜ ᱚᱠᱴᱳᱵᱚᱨ ᱥᱮᱫ 5G service ᱩᱰᱷᱟᱹᱣ ᱥᱟᱹᱜᱩᱱ ᱞᱮᱫᱟᱭ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱤᱱᱰᱤᱭᱟ ᱢᱳᱵᱟᱭᱤᱞ ᱠᱚᱝᱜᱨᱮᱥ ᱨᱮᱱᱟᱜ 6 ᱮᱰᱤᱥᱚᱱ ᱨᱮ᱾ ᱢᱮᱱᱠᱷᱟᱱ ᱡᱟᱹᱥᱛᱤ ᱴᱮᱠᱱᱳᱞᱚᱡᱤ ᱪᱮᱛᱟᱱ ᱵᱷᱚᱨᱥᱟ ᱫᱚᱦᱚ ᱦᱚᱸ ᱤᱱᱰᱤᱭᱟ ᱞᱟᱹᱜᱤᱫ ᱦᱟᱹᱱ ᱦᱩᱭ ᱫᱟᱲᱮᱭᱟᱜᱼᱟ᱾ 5G service ᱞᱟᱹᱜᱤᱫ ᱦᱟᱭ ᱞᱮᱵᱮᱞ ᱨᱮᱱᱟᱜ ᱥᱟᱭᱵᱟᱨ ᱥᱤᱠᱤᱭᱩᱨᱤᱴᱤ ᱦᱚᱸ ᱞᱟᱜᱟᱜᱼᱟ᱾ ᱚᱱᱟ ᱠᱚ ᱠᱟᱛᱷᱟ ᱜᱮ ᱞᱟᱹᱭ ᱥᱚᱫᱚᱨ ᱠᱮᱫᱟᱭ ᱜᱳᱣᱟ ᱨᱮᱱ ᱰᱟᱭᱨᱮᱠᱴᱚᱨ ᱡᱮᱱᱟᱨᱮᱞ ᱚᱯᱷ ᱯᱩᱞᱤᱥ ᱡᱚᱥᱯᱟᱞ ᱥᱤᱝ᱾ Latency will also reduce. So therefore, if you want to see a cricket match, just like as if you are present in the ground, you will make use of virtual reality, augmented reality, but at the same time, the cyber crime will also increase because large number of devices will be put to connectivity. They will become part of the internet, like your FASTag. So all vehicles will be digitally connected to the network of the National Highway Authority. So sometimes people can make misuse of the FASTag also. Similarly, large number of digital devices, household implements, like your refrigerator, like your air conditioner, your electrical meters. They will all be interconnected, like which we say Internet of Things. Internet of Things will become a reality, but at the same time, sometimes antisocial element will also exploit the 5G technology. There is nothing to worry because even during the Chintan Shivir also, the Honorable Home Minister suggested to the police community, the law enforcement community, that they need to organize ideathons, hackathons, and understand the full potential of 5G technology and how, in addition to positive benefits, it can be put to negative. China ᱥᱟᱞᱟᱜ ᱵᱤᱵᱟᱹᱫ ᱵᱟᱹᱲᱛᱤ ᱤᱫᱤᱜ ᱠᱟᱱᱛᱮ ᱢᱳᱫᱤ ᱥᱚᱨᱠᱟᱨ ᱟᱨᱦᱚᱸ 100 ᱜᱚᱴᱟᱝ ᱠᱷᱚᱱ ᱦᱚᱸ ᱡᱟᱹᱥᱛᱤ ᱯᱨᱚᱞᱚᱭ ᱢᱤᱥᱟᱭᱤᱞ ᱠᱤᱨᱤᱧ ᱨᱮᱱᱟᱜ ᱢᱚᱧᱡᱩᱨᱤ ᱮᱢ ᱠᱮᱫᱟᱭ᱾ ᱵᱟᱲᱟᱭ ᱛᱮᱱᱟᱜ ᱠᱟᱛᱷᱟ ᱠᱟᱱᱟ, ᱪᱟᱭᱱᱟ ᱥᱟᱞᱟᱜ ᱵᱚᱰᱟᱨ ᱵᱤᱵᱟᱹᱫ ᱵᱟᱹᱲᱛᱤ ᱤᱫᱤᱜ ᱠᱟᱱᱟ ᱚᱨᱩᱱᱟᱪᱚᱞ ᱯᱨᱚᱫᱮᱥ, ᱞᱟᱫᱟᱠᱷ, ᱱᱚᱨᱛᱷ ᱤᱥᱴ ᱞᱮᱠᱟᱱ ᱴᱚᱴᱷᱟ ᱠᱚᱨᱮ᱾ ᱪᱟᱭᱱᱟ ᱥᱟᱞᱟᱜ ᱵᱤᱵᱟᱹᱫ ᱵᱟᱹᱲᱛᱤᱜ ᱠᱟᱱᱛᱮ ᱛᱟᱞᱢᱟ ᱥᱚᱨᱠᱟᱨ 100 ᱠᱷᱚᱱ ᱦᱚᱸ ᱡᱟᱹᱥᱛᱤ ᱯᱨᱚᱞᱚᱭ ᱴᱮᱠᱴᱤᱠᱟᱞ ᱵᱮᱞᱤᱥᱴᱤᱠ ᱢᱤᱥᱟᱭᱤᱞ ᱠᱤᱨᱤᱧ ᱨᱮᱱᱟᱜ ᱢᱚᱧᱡᱩᱨᱤ ᱮᱢ ᱠᱮᱫᱟᱭ ᱤᱱᱰᱤᱭᱟ ᱨᱮᱱ ᱯᱷᱟᱹᱫ ᱠᱚ ᱞᱟᱹᱜᱤᱫ᱾ ᱱᱚᱣᱟ ᱢᱤᱥᱟᱭᱤᱞ ᱛᱮ ᱪᱟᱭᱱᱟ ᱨᱮᱱᱟᱜ ᱡᱟᱦᱟᱸ ᱩᱥᱩᱞ ᱜᱷᱟᱹᱴᱤ ᱢᱮᱱᱟᱜ ᱟᱠᱟᱫᱟ, ᱚᱱᱟ ᱠᱚᱨᱮ ᱦᱟᱢᱞᱟ ᱞᱟᱹᱜᱤᱫ ᱥᱩᱵᱤᱫᱷᱟ᱾ ᱴᱮᱠᱴᱤᱠᱟᱞ ᱚᱯᱟᱨᱮᱥᱚᱱ ᱨᱮ ᱵᱮᱞᱤᱥᱴᱤᱠ ᱢᱤᱥᱟᱭᱤᱞ ᱵᱮᱵᱚᱦᱟᱨ ᱞᱟᱹᱜᱤᱫ ᱤᱱᱰᱤᱭᱟ ᱟᱭᱟᱜ ᱯᱚᱞᱤᱥᱤ ᱯᱟᱞᱴᱟᱣ ᱠᱟᱫᱟᱭ᱾ ᱯᱨᱚᱞᱚᱭ ᱢᱤᱥᱟᱭᱤᱞ ᱫᱚ ᱱᱚᱝᱠᱟ ᱢᱤᱥᱟᱭᱤᱞ ᱠᱟᱱᱟ ᱡᱟᱦᱟᱸ ᱫᱚ ᱛᱟᱞᱟ ᱰᱟᱦᱟᱨ ᱨᱮᱜᱮ ᱟᱭᱟᱜ ᱰᱟᱭᱨᱮᱠᱥᱚᱱ ᱯᱟᱞᱴᱟᱣ ᱫᱟᱲᱮᱭᱟᱜᱼᱟᱭ᱾ 150 ᱠᱤᱞᱳᱢᱤᱴᱟᱨ ᱠᱷᱚᱱ 500 ᱠᱤᱞᱳᱢᱤᱴᱟᱨ ᱨᱮᱱᱟᱜ ᱴᱟᱨᱜᱮᱴ ᱡᱚᱥ ᱫᱟᱲᱮᱭᱟᱜᱼᱟᱭ᱾ Woken up to the fact that we have to modernize our forces, and this was a long time in offing, which was being put off because of constraints of finance and everything. But now, since seeing China, the way it's reacting very belligerently at the borders, India has now decided that yes, we require these tactical missiles, and these will be very helpful, especially in the context of the Chinese aggression over there in the LAC. These can hit more than 150 to 300 kilometers within from when it's launched. And the best part with this is that this is on the mobile platform. That means that tracking it and ensuring that before it is fired or something, that it is inoperative by the enemy is becomes very difficult. Because mobile platforms, as you know, can be moved from one place to another immediately, and they can be set up to fire before the enemy also realizes that a missile has been fired. So in the long run, this will act as a big deterrent to China, especially because Pakistan is already covered by our other missiles, and 150 to 300 kilometers means that Pakistan border, entire Pakistan gets covered. So basically, the deterrent is against China, and the sooner these are deployed and put into place, the better. ᱦᱟᱞᱮᱜᱮ ᱚᱨᱩᱱᱟᱪᱚᱞ ᱯᱨᱚᱫᱮᱥ ᱨᱮᱱᱟᱜ ᱛᱟᱣᱟᱝ ᱴᱚᱴᱷᱟ ᱨᱮᱠᱚ ᱵᱚᱞᱚ ᱞᱮᱱᱟ ᱪᱟᱭᱱᱤᱡᱽ ᱯᱷᱟᱹᱫ ᱠᱚ, ᱟᱨ ᱚᱱᱟ ᱯᱚᱨᱮ ᱠᱷᱚᱱ ᱜᱮ ᱵᱤᱵᱟᱹᱫ ᱟᱨᱦᱚᱸ ᱵᱟᱹᱲᱛᱤ ᱟᱠᱟᱱᱟ᱾ ᱤᱱᱰᱤᱭᱟ ᱪᱟᱭᱱᱟ ᱵᱚᱨᱰᱟᱨ ᱵᱤᱵᱟᱹᱫ ᱫᱚ Line of Actual Control border ᱴᱚᱴᱷᱟ ᱨᱮ ᱡᱟᱦᱟᱸ ᱡᱟᱭᱜᱟ ᱢᱮᱱᱟᱜ ᱠᱟᱫᱟ ᱤᱱᱰᱤᱭᱟᱣᱟᱜ, ᱚᱱᱟ ᱫᱚᱠᱷᱚᱞ ᱨᱮᱱᱟᱜ ᱠᱩᱨᱩᱢᱩᱴᱩ ᱨᱮ ᱢᱮᱱᱟᱭᱟ ᱪᱟᱭᱱᱟ᱾ ᱚᱱᱠᱟᱜᱮ ᱯᱩᱭᱞᱩ ᱴᱚᱴᱷᱟ ᱡᱟᱦᱟᱸ ᱢᱮᱱᱟᱜ ᱠᱟᱫᱟ, ᱚᱱᱟ ᱫᱚ ᱟᱠᱥᱟᱭ ᱪᱤᱱ, ᱡᱟᱦᱟᱸ ᱫᱚ ᱪᱟᱭᱱᱟ ᱠᱚ ᱞᱟᱹᱭᱟ ᱪᱟᱭᱱᱟ ᱨᱮᱱᱟᱜ ᱜᱮ ᱡᱤᱱᱡᱤᱭᱟᱝ ᱩᱭᱜᱷᱩᱨ ᱚᱴᱳᱱᱚᱢᱟᱥ ᱨᱤᱡᱤᱱ ᱠᱟᱱᱟ, ᱢᱮᱱᱠᱷᱟᱱ ᱚᱱᱟ ᱫᱚ ᱞᱟᱫᱟᱠᱷ ᱤᱭᱩᱱᱤᱭᱚᱱ ᱴᱮᱨᱤᱴᱚᱨᱤ ᱨᱮ ᱢᱮᱱᱟᱜ ᱠᱟᱫᱟ᱾ ᱠᱤᱪᱷᱩᱜᱟᱱ ᱵᱤᱵᱟᱫᱤᱛ ᱴᱚᱴᱷᱟ ᱤᱫᱤ ᱠᱟᱛᱮ ᱦᱚᱸ ᱯᱩᱭᱞᱩ 1962 ᱨᱮ ᱤᱱᱰᱤᱭᱟ ᱪᱟᱭᱱᱟ ᱞᱟᱹᱲᱦᱟᱹᱭ ᱦᱩᱭ ᱞᱮᱱᱟ᱾ ᱪᱟᱭᱱᱟ ᱨᱮᱱ ᱯᱷᱟᱹᱫ ᱠᱚ ᱦᱟᱢᱞᱟ ᱠᱚ ᱪᱟᱞᱟᱣ ᱞᱮᱫᱟ ᱞᱟᱫᱟᱠᱷ ᱨᱮ ᱟᱨ ᱞᱟᱫᱟᱠᱷ ᱨᱮᱱᱟᱜ ᱯᱩᱨᱵᱚ ᱥᱮᱫ ᱢᱮᱠᱢᱳᱦᱚᱱ ᱞᱟᱭᱤᱱ ᱠᱚ ᱯᱟᱨᱚᱢ ᱞᱮᱫᱟ᱾ ᱢᱮᱠᱢᱳᱦᱚᱱ ᱞᱟᱭᱤᱱ ᱫᱚ ᱩᱱ ᱡᱚᱠᱷᱚᱡ ᱛᱤᱵᱮᱴ ᱟᱨ ᱵᱨᱤᱴᱤᱥ ᱤᱱᱰᱤᱭᱟᱣᱟᱜ ᱵᱚᱨᱰᱟᱨ ᱛᱟᱦᱮᱸ ᱠᱟᱱᱟ᱾ ᱤᱱᱰᱤᱭᱟᱣᱟᱜ ᱚᱱᱠᱟ ᱟᱭᱢᱟ ᱴᱚᱴᱷᱟ ᱢᱮᱱᱟᱜ ᱠᱟᱫᱟ ᱡᱟᱦᱟᱸ ᱫᱚᱠᱷᱚᱞ ᱨᱮᱱᱟᱜ ᱠᱩᱨᱩᱢᱩᱴᱩ ᱨᱮ ᱢᱮᱱᱟᱜ ᱠᱟᱫᱮᱭᱟ ᱪᱟᱭᱱᱟ᱾ 1962 ᱠᱷᱚᱱ ᱱᱤᱛ ᱫᱷᱟᱹᱵᱤᱡ ᱛᱮᱦᱚᱸ ᱤᱱᱰᱤᱭᱟ ᱟᱨ ᱪᱟᱭᱱᱟ ᱢᱩᱫᱽᱨᱮ ᱡᱟᱦᱟᱸ ᱵᱚᱨᱰᱟᱨ ᱵᱤᱵᱟᱹᱫ ᱪᱟᱞᱟᱜ ᱠᱟᱱᱟ, ᱚᱱᱟ ᱫᱚ ᱛᱚᱸᱜᱮ ᱨᱮᱜᱮ ᱢᱮᱱᱟᱜ ᱠᱟᱫᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱤᱱᱰᱤᱭᱟ ᱪᱟᱭᱱᱟ ᱠᱳᱞᱰ ᱣᱟᱨ ᱪᱟᱞᱟᱜ ᱠᱟᱱ ᱜᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱭᱟᱹ ᱥᱮᱨᱢᱟ ᱨᱮᱱᱟᱜ ᱢᱩᱪᱟᱹᱫ ᱢᱚᱱ ᱠᱤ ᱵᱟᱛ ᱨᱮ ᱦᱮᱡ ᱞᱮᱱᱟ ᱱᱚᱨᱮᱱᱫᱨᱚ ᱢᱳᱫᱤ᱾ ᱟᱭᱢᱟ ᱥᱟᱛᱟᱢ ᱤᱫᱤ ᱠᱟᱛᱮ ᱜᱟᱞᱚᱪ ᱠᱮᱫᱟᱭ᱾ 2022 ᱨᱮ ᱤᱱᱰᱤᱭᱟ ᱯᱷᱤᱯᱛᱷ ᱞᱟᱨᱡᱮᱥᱴ ᱤᱠᱳᱱᱚᱢᱤ ᱵᱮᱱᱟᱣ ᱟᱠᱟᱱᱟ ᱢᱮᱱᱛᱮ ᱞᱟᱹᱭ ᱟᱠᱟᱫᱟᱭ᱾ ᱚᱱᱟ ᱥᱟᱶᱛᱮ 75 ᱟᱱᱟᱜ ᱫᱤᱥᱚᱢ ᱯᱷᱩᱨᱜᱟᱹᱞ ᱢᱟᱦᱟ, ᱵᱷᱮᱠᱥᱤᱱ ᱞᱮᱠᱟᱱ ᱟᱭᱢᱟ ᱥᱟᱛᱟᱢ ᱨᱟᱠᱟᱵ ᱠᱟᱫᱟᱭ ᱢᱚᱱ ᱠᱤ ᱵᱟᱛ ᱨᱮ᱾ 2022 वाकई कई मायनों में बहुत ही प्रेरक रहा, अद्भुत रहा। इस साल भारत ने अपनी आजादी के 75 वर्ष पूरे किए और इसी वर्ष अमृत काल का प्रारंभ हुआ। इस साल देश ने नई रफ्तार पकड़ी। सभी देशवासियों ने एक से बढ़कर एक काम किया। 2022 की विभिन्न सफलताओं ने आज पूरे विश्व में भारत के लिए एक विशेष स्थान बनाया है। 2022 यानी भारत द्वारा दुनिया की पांचवीं सबसे बड़ी अर्थव्यवस्था का मुकाम हासिल करना, 2022 यानी भारत द्वारा 220 करोड़ वैक्सीन का अविश्वसनीय आंकड़ा पार करने का रिकॉर्ड, 2022 यानी भारत द्वारा निर्यात का 400 बिलियन डॉलर का जादुई आंकड़ा पार कर जाना, 2022 यानी देश के जन जन द्वारा आत्मनिर्भर भारत के संकल्प को अपनाना, जी कर दिखाना, 2022 यानी भारत के पहले स्वदेशी एयरक्राफ्ट कैरियर आईएनएस विक्रांत का स्वागत, 2022 यानी स्पेस, ड्रोन और डिफेंस सेक्टर में भारत का परचम। ᱟᱨ ᱵᱚᱱ ᱧᱮᱞᱟ ᱵᱟᱹᱲᱛᱤ ᱠᱷᱚᱵᱚᱨ ᱠᱚ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱨᱩᱣᱟᱹᱲ ᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱢᱮᱜᱷᱟᱞᱚᱭᱟ ᱯᱚᱱᱚᱛ ᱨᱮ ᱤᱱᱰᱤᱭᱟ ᱟᱨ ᱠᱟᱡᱟᱠᱥᱛᱟᱱ ᱡᱚᱭᱮᱱᱴ ᱢᱤᱞᱤᱴᱟᱨᱤ ᱰᱨᱤᱞ ᱠᱤᱱ ᱠᱚᱨᱟᱣ ᱠᱮᱫᱟ᱾ ᱚᱱᱟ ᱢᱤᱞᱤᱴᱟᱨᱤ ᱮᱠᱥᱟᱨᱥᱟᱭᱤᱡᱽ ᱨᱮᱱᱟᱜ ᱧᱩᱛᱩᱢ ᱫᱚ ᱠᱟᱡᱽ ᱤᱱ 2022᱾ ᱱᱤᱭᱟᱹ ᱞᱟᱦᱟ ᱢᱚᱬᱮ ᱫᱷᱟᱣ ᱵᱟᱱᱟᱨ ᱫᱤᱥᱚᱢ ᱢᱩᱫᱽᱨᱮ ᱱᱚᱣᱟ ᱮᱠᱥᱟᱨᱥᱟᱭᱤᱡᱽ ᱦᱩᱭ ᱟᱠᱟᱱᱟ᱾ ᱵᱟᱱᱟᱨ ᱫᱤᱥᱚᱢ ᱢᱩᱫᱽᱨᱮ ᱢᱤᱞᱤᱴᱟᱨᱤ ᱥᱟᱹᱜᱟᱹᱭ ᱠᱮᱴᱮᱡ ᱞᱟᱹᱜᱤᱫ ᱡᱚᱭᱮᱱᱴ ᱮᱠᱥᱟᱨᱥᱟᱭᱤᱡᱽ ᱠᱟᱡᱤᱱ 2022 ᱠᱤᱱ ᱥᱟᱯᱲᱟᱣ ᱠᱮᱫᱟ ᱤᱱᱰᱤᱭᱟ ᱟᱨ ᱠᱟᱡᱟᱠᱥᱛᱟᱱ᱾ ᱱᱚᱣᱟ ᱫᱚ 6th addition ᱠᱟᱱᱟ᱾ ᱱᱤᱭᱟᱹ ᱫᱷᱟᱣ ᱨᱮᱱᱟᱜ ᱮᱠᱥᱟᱨᱥᱟᱭᱤᱡᱽ ᱦᱩᱭᱮᱱᱟ ᱢᱮᱜᱷᱟᱞᱚᱭᱟ ᱯᱚᱱᱚᱛ ᱨᱮᱱᱟᱜ ᱩᱢᱨᱳᱭ ᱨᱮ᱾ To develop and compare whether exchange our experiment, our experience, right? So now we will demonstrate the patrolling and tactical mine and how to use it, what for is it their main task of patrolling. I will demonstrate it. Actually, it was exercise. You can develop firing skills and other types of exercise. So I appreciate it. It was so good experience for me. ᱱᱚᱣᱟ ᱮᱠᱥᱟᱨᱥᱟᱭᱤᱡᱽ ᱮᱛᱚᱦᱚᱵ ᱞᱮᱱᱟ ᱰᱤᱥᱮᱢᱵᱚᱨ ᱪᱟᱸᱫᱳ ᱨᱮᱱᱟᱜ 15 ᱛᱟᱹᱨᱤᱠᱷ ᱠᱷᱚᱱ᱾ ᱠᱟᱡᱟᱠᱥᱛᱟᱱ ᱟᱨᱢᱤ ᱨᱮᱱ ᱥᱟᱣᱩᱛᱷ ᱨᱤᱡᱤᱱᱟᱞ ᱠᱚᱢᱟᱱᱰ ᱴᱨᱩᱯ ᱟᱨ ᱤᱱᱰᱤᱭᱟᱱ ᱟᱨᱢᱤ ᱨᱮᱱ 11 ᱜᱳᱨᱠᱷᱟ ᱨᱟᱭᱯᱷᱮᱞᱥ ᱱᱚᱣᱟ ᱮᱠᱥᱟᱨᱥᱟᱭᱤᱡᱽ ᱨᱮ ᱥᱮᱞᱮᱫ ᱠᱚ ᱛᱟᱦᱮᱸ ᱠᱟᱱᱟ᱾ ᱵᱟᱱᱟᱨ ᱫᱤᱥᱚᱢ ᱢᱩᱫᱽᱨᱮ ᱱᱚᱣᱟ ᱮᱠᱥᱟᱨᱥᱟᱭᱤᱡᱽ ᱫᱚ ᱮᱛᱚᱦᱚᱵ ᱞᱮᱱᱟ 2016 ᱥᱟᱹᱦᱤᱛ ᱨᱮ᱾ India and Kazakhstan coming together for fostering friendship also gave mutual opportunity to learn each other's drill about counter-terrorism operations. The cultural difference and linguistic barriers which exist between us, they were broken and they no longer stood there between us when our soldiers trained and lived together in a professional manner. Exercise Kazan 2022 edition provided us an opportunity to enhance and evolve tactical drills to counter terrorism operations together. It will help us in future to operate with much more ease in times to come whenever a crisis of such nature. ᱟᱭᱢᱟ ᱞᱮᱠᱟᱱᱟᱜ ᱮᱠᱥᱟᱨᱥᱟᱭᱤᱡᱽ ᱠᱤᱱ ᱠᱚᱨᱟᱣᱟ ᱵᱟᱱᱟᱨ ᱫᱤᱥᱚᱢ ᱨᱮᱱ ᱯᱷᱳᱡᱽ, ranging from joint planning, joint tactical drills, basic of special arms skills, HADR to raiding hostile target ᱞᱮᱠᱟᱱ ᱮᱠᱥᱟᱨᱥᱟᱭᱤᱡᱽ ᱠᱤᱱ ᱠᱚᱨᱟᱣᱟ ᱵᱟᱱᱟᱨ ᱫᱤᱥᱚᱢ᱾ ᱱᱮᱥᱱᱟᱞ ᱥᱮᱠᱤᱭᱩᱨᱤᱴᱤ ᱤᱫᱤ ᱠᱟᱛᱮ ᱵᱟᱱᱟᱨ ᱫᱤᱥᱚᱢ ᱢᱩᱫᱽᱨᱮ ᱟᱱᱰᱟᱨᱥᱴᱮᱱᱰᱤᱝ ᱟᱨ ᱱᱤᱡᱮ ᱢᱩᱫᱽᱨᱮ ᱵᱤᱥᱥᱟᱥ ᱜᱮ ᱱᱚᱣᱟ 4 ᱢᱟᱦᱟ ᱮᱠᱥᱟᱨᱥᱟᱭᱤᱡᱽ ᱨᱮᱱᱟᱜ ᱢᱩᱞ ᱡᱚᱥ ᱠᱟᱱᱟ᱾ That a company of my battalion could be a part of the joint exercise with Kazakhstan Army. This exercise has not only helped us to understand joint tactics and drills for the conduct of counter-terrorist operations in jungle and semi-urban terrain, but has also given a platform to learn and share best practices for conduct of such operations in future. I take this opportunity to convey my gratitude to the contingent of Kazakhstan to have cooperated with us and enriching us with the knowledge, skills and experiences of theirs. Military ᱥᱟᱹᱜᱟᱹᱭ ᱠᱮᱴᱮᱡ ᱞᱟᱹᱜᱤᱫ ᱱᱚᱝᱠᱟ ᱟᱭᱢᱟ ᱫᱤᱥᱚᱢ ᱥᱟᱞᱟᱜ ᱡᱚᱭᱮᱱᱴ ᱢᱤᱞᱤᱴᱟᱨᱤ ᱮᱠᱥᱟᱨᱥᱟᱭᱤᱡᱽ ᱠᱚ ᱠᱚᱨᱟᱣ ᱮᱫᱟ ᱤᱱᱰᱤᱭᱟ᱾ ᱵᱟᱝᱞᱟᱫᱮᱥ ᱥᱟᱞᱟᱜ ᱥᱚᱢᱯᱨᱤᱛᱤ, ᱥᱨᱤᱞᱚᱝᱠᱟ ᱥᱟᱞᱟᱜ ᱢᱤᱛᱨᱚ ᱥᱚᱠᱛᱤ, ᱛᱷᱟᱭᱞᱮᱱᱰ ᱥᱟᱞᱟᱜ ᱢᱚᱭᱛᱨᱤ ᱮᱠᱥᱟᱨᱥᱟᱭᱤᱡᱽ, ᱤᱭᱩᱱᱟᱭᱴᱮᱰ ᱥᱴᱮᱴᱥ ᱥᱟᱞᱟᱜ ᱵᱚᱡᱽᱨᱟ ᱯᱨᱚᱦᱟᱨ, ᱤᱭᱩᱱᱟᱭᱴᱮᱰ ᱥᱴᱮᱴᱥ ᱥᱟᱞᱟᱜ ᱜᱮ ᱭᱩᱫᱷ ᱚᱵᱷᱭᱟᱥ, ᱢᱚᱝᱜᱳᱞᱤᱭᱟ ᱫᱤᱥᱚᱢ ᱥᱟᱞᱟᱜ ᱱᱳᱢᱮᱰᱤᱠ ᱮᱞᱤᱯᱷᱮᱱᱴ, ᱤᱱᱫᱳᱱᱮᱥᱤᱭᱟ ᱥᱟᱞᱟᱜ ᱜᱟᱨᱩᱰᱟ ᱥᱚᱠᱛᱤ, ᱯᱷᱨᱟᱱᱥ ᱥᱟᱞᱟᱜ ᱥᱚᱠᱛᱤ ᱮᱠᱥᱟᱨᱥᱟᱭᱤᱡᱽ, ᱡᱟᱯᱟᱱ ᱥᱟᱞᱟᱜ ᱫᱷᱟᱨᱢᱟ ᱜᱟᱨᱰᱤᱭᱟᱱ, ᱱᱮᱯᱟᱞ ᱥᱟᱞᱟᱜ ᱥᱩᱨᱭᱟ ᱠᱤᱨᱚᱱ, ᱪᱟᱭᱱᱟ ᱥᱟᱞᱟᱜ ᱦᱮᱱᱰ ᱤᱱ ᱦᱮᱱᱰ ᱮᱠᱥᱟᱨᱥᱟᱭᱤᱡᱽ, ᱥᱤᱝᱜᱟᱯᱩᱨ ᱥᱟᱞᱟᱜ ᱥᱤᱢᱵᱮᱠᱥ, ᱯᱷᱨᱟᱱᱥ ᱥᱟᱞᱟᱜ ᱥᱚᱠᱛᱤ ᱮᱠᱥᱟᱨᱥᱟᱭᱤᱡᱽ, ᱛᱷᱟᱭᱞᱮᱱᱰ ᱥᱟᱞᱟᱜ ᱠᱚᱨᱯᱮᱴ ᱮᱠᱥᱟᱨᱥᱟᱭᱤᱡᱽ, ᱚᱱᱠᱟ ᱟᱭᱢᱟ ᱮᱠᱥᱟᱨᱥᱟᱭᱤᱡᱽ ᱠᱚ ᱠᱚᱨᱟᱣ ᱮᱫᱟ ᱤᱱᱰᱤᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱥᱚᱢ ᱨᱮᱱ ᱢᱟᱨᱮ ᱯᱨᱟᱭᱤᱢ ᱢᱤᱱᱤᱥᱴᱟᱨ ᱯᱤ ᱵᱷᱤ ᱱᱚᱨᱚᱥᱤᱢᱦᱟ ᱨᱟᱣ ᱨᱮᱱ ᱜᱚᱲᱚᱢ ᱠᱚᱲᱟ ᱵᱤᱡᱮᱯᱤ ᱨᱮᱱ ᱞᱤᱰᱟᱨ ᱮᱱ ᱵᱷᱤ ᱥᱩᱵᱷᱟᱥ ᱠᱚᱝᱜᱨᱮᱥ ᱵᱤᱨᱩᱫᱷ ᱨᱮ ᱠᱟᱛᱷᱟᱭ ᱢᱮᱱ ᱠᱮᱫᱟ᱾ ᱞᱟᱹᱭ ᱠᱟᱫᱟᱭ, ᱜᱟᱱᱫᱷᱤ ᱜᱷᱟᱨᱚᱸᱡᱽ ᱵᱟᱫ ᱠᱟᱛᱮ ᱚᱠᱚᱭ ᱞᱤᱰᱟᱨ ᱦᱚᱸ ᱠᱚᱝᱜᱨᱮᱥ ᱢᱟᱹᱱ ᱵᱟᱝ ᱠᱚ ᱮᱢᱟ ᱠᱚᱣᱟ᱾ Gandhi, the prime ministers. During the course of Bharat Jodo Yatra, Rahul Gandhi made sure that he has visited the samadhis and memorials of late Jawaharlal Nehru, Indira Gandhi, Rajiv Gandhi, including our veternal leader of the Bharatiya Janata Party, Shri Atal Bihari Vajpayee ji. But he failed to visit and then pay the floral tributes to late Prime Minister, who happens to be the All India Congress Party President and the Prime Minister of the country, late P.V. Narasimha Rao. This shows that the Congress Party has no respect to non-Gandhi family, the leaders, including Narasimha Rao, including Sitaram Kesari, including Sardar Vallabhbhai Patel and Subhash Chandra Bose, so many other leaders. It shows that this is a only family legacy. Had Narasimha Rao hasn't become the Congress Party president and the Prime Minister in 1991, the Congress Party would have literally disappeared. They don't even acknowledge the services of the late Prime Minister and AICC President Shri P.V. Narasimha Rao. We, as the family member and admirers of the P.V. Narasimha Rao, we demand an written apology that why deliberately the Gandhi family wanted to insult Mr. Narasimha Rao again and again. During Bharat Jodo Yatra in Hyderabad, in Telangana, Rahul Gandhi addressed a huge gathering near Indira Gandhi statue, but he has invited the members of the family of late Narasimha Rao and he wanted to garland. That's what the information we have received from the office of the Congress party, that Rahul Gandhi will be coming and then paying floral tributes to Mr. Narasimha Rao statue, which is just 100 meters away from Indira Gandhi statue. But after the meeting, deliberately he left without informing the family members. without paying any floral tributes. Is this a Bharat Jodo Yatra or Bharat Todo Yatra? It's only futile exercise. It is only a walking scenario of Mr. Rahul Gandhi, where he doesn't even understand the problems of the people. It's only the Russia Ukraine ᱞᱟᱹᱲᱦᱟᱹᱭ, ᱠᱳᱵᱷᱤᱰ-19 ᱞᱮᱠᱟᱱ ᱟᱭᱢᱟ ᱤᱥᱩ ᱛᱟᱦᱮᱸ ᱠᱟᱛᱮ ᱨᱮᱦᱚᱸ ᱤᱱᱰᱤᱭᱟ ᱤᱠᱳᱱᱚᱢᱤ ᱠᱮᱴᱮᱡ ᱨᱮᱱᱟᱜ ᱠᱩᱨᱩᱢᱩᱴᱩ ᱨᱮ ᱢᱮᱱᱟᱭᱟ᱾ Centre for Economics and Business Research ᱟᱜ ᱨᱤᱯᱳᱨᱴ ᱞᱮᱠᱟᱛᱮ ᱵᱟᱲᱟᱭᱚᱜ ᱠᱟᱱᱟ, 2035 ᱥᱟᱹᱦᱤᱛ ᱢᱩᱫᱽ ᱨᱮᱜᱮ ᱤᱱᱰᱤᱭᱟ 10 ᱴᱨᱤᱞᱤᱭᱟᱱ USD ᱨᱮᱱᱟᱜ ᱫᱤᱥᱚᱢ ᱵᱮᱱᱟᱜᱼᱟ᱾ ᱱᱤᱛ 10 ᱴᱨᱤᱞᱤᱭᱟᱱ ᱪᱮᱛᱟᱱ ᱥᱩᱫᱷᱩ ᱵᱟᱨᱭᱟ ᱫᱤᱥᱚᱢ ᱢᱮᱱᱟᱜ ᱠᱤᱱᱟ, ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱟᱨ ᱪᱟᱭᱱᱟ᱾ ᱱᱤᱛ ᱤᱭᱩᱱᱟᱭᱴᱮᱰ ᱥᱴᱮᱴᱥ, ᱪᱟᱭᱱᱟ, ᱡᱟᱯᱟᱱ ᱟᱨ ᱡᱟᱨᱢᱟᱱᱤ ᱯᱚᱨᱮ ᱜᱮ ᱤᱱᱰᱤᱭᱟ ᱢᱚᱬᱮᱭᱟᱱᱟᱜ ᱡᱚᱛᱚ ᱠᱷᱚᱱ ᱢᱟᱨᱟᱝ ᱤᱠᱳᱱᱚᱢᱤ ᱵᱮᱱᱟᱣ ᱟᱠᱟᱱᱟ᱾ 2037 ᱥᱟᱹᱦᱤᱛ ᱢᱩᱫᱽᱨᱮ ᱛᱮᱥᱟᱨ ᱡᱚᱛᱚ ᱠᱷᱚᱱ ᱢᱟᱨᱟᱝ ᱤᱠᱳᱱᱚᱢᱤ ᱵᱮᱱᱟᱜᱼᱟ ᱢᱮᱱᱛᱮ ᱦᱚᱸ ᱚᱱᱟ ᱨᱤᱯᱳᱨᱴ ᱨᱮᱠᱚ ᱞᱟᱹᱭ ᱟᱠᱟᱫᱟ᱾ पिछले 4 महीने से पैदल चल रही हूँ और जिस वक्त मैं यात्रा में थी उज्जैन से, काफ़ी सारे मेरे पास फ़ोन आए कि दीदी, अगर हमारे घर छीन लिए गए तो हम आत्महत्या कर लेंगे। मैंने आश्वासन दिया था लोगों को कि जैसे ही उज्जैन पहुंचूंगी, उनके हक की लड़ाई लड़ूंगी। आज शिवराज सिंह चौहान जी उज्जैन में आए थे। मैंने प्रशासन से मांग रखी कि मैं मिलना चाहती हूँ और जो सिंहस्थ भूमि है, जहाँ पर चार बस्तियाँ बसी हुई हैं, हज़ारों लोग रहते हैं, उन्हें बेघर न करने की मांग रखूँगी। लेकिन मुझे नहीं मिलने दिया गया। मुझे मेरे घर में ही हाउस अरेस्ट कर लिया। ᱧᱮᱞᱟᱵᱚᱱ ᱟᱨᱚ ᱵᱟᱹᱲᱛᱤ ᱠᱷᱚᱵᱚᱨ ᱠᱚ, ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱨᱩᱣᱟᱹᱲ ᱱᱤᱧ ᱡᱤᱨᱟᱹᱣ ᱛᱟᱭᱚᱢ ᱧᱮᱞᱟᱵᱚᱱ ᱟᱨᱚ ᱵᱟᱹᱲᱛᱤ ᱠᱷᱚᱵᱚᱨ᱾ ᱛᱮᱦᱮᱧ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱟᱡ ᱟᱭᱳ ᱵᱚᱸᱜᱟ ᱛᱟᱞᱚᱭᱮᱱᱟᱭ᱾ ᱵᱚᱸᱜᱟ ᱛᱟᱞᱟ ᱚᱠᱛᱚ ᱩᱢᱮᱨ ᱦᱩᱭ ᱞᱮᱱ ᱛᱟᱭᱟ 100 ᱥᱮᱨᱢᱟ᱾ ᱦᱚᱲᱢᱚ ᱵᱟᱹᱲᱤᱡ ᱠᱷᱟᱹᱛᱤᱨ ᱜᱩᱡᱽᱨᱟᱴ ᱨᱮᱱᱟᱜ super speciality UN Mehta Institute of Cardiology and Research Centre ᱨᱮᱠᱚ ᱮᱰᱢᱤᱴ ᱞᱮᱫᱮᱭᱟ᱾ ᱛᱮᱦᱮᱧ ᱵᱷᱳᱨ 3:30 ᱵᱟᱡᱮ ᱚᱠᱛᱚ ᱥᱮᱫ ᱵᱚᱸᱜᱟ ᱛᱟᱞᱟᱭᱮᱱᱟᱭ᱾ ᱜᱩᱡᱽᱨᱟᱴ ᱤᱞᱮᱠᱥᱚᱱ ᱚᱠᱛᱚ ᱜᱟᱱᱫᱷᱤᱱᱚᱜᱚᱨ ᱨᱮ ᱢᱩᱪᱟᱹᱫ ᱫᱷᱟᱣ ᱟᱡ ᱟᱭᱳ ᱥᱟᱶ ᱧᱟᱯᱟᱢ ᱞᱮᱱᱟᱭ ᱱᱚᱨᱮᱱᱫᱨᱚ ᱢᱳᱫᱤ᱾ ᱨᱟᱭᱥᱟᱱ ᱟᱛᱳ ᱨᱮ ᱵᱷᱳᱴ ᱦᱚᱸ ᱮᱢ ᱞᱮᱫᱟᱭ ᱰᱤᱥᱮᱢᱵᱚᱨ ᱪᱟᱸᱫᱳ ᱨᱮᱱᱟᱜ 5 ᱛᱟᱹᱨᱤᱠᱷ ᱨᱮ᱾ ᱵᱨᱟᱡᱤᱞ ᱨᱮᱱ ᱯᱷᱩᱴᱵᱚᱞ ᱞᱮᱡᱮᱱᱰ ᱯᱮᱞᱮ ᱵᱚᱸᱜᱟ ᱛᱟᱞᱟᱭᱮᱱᱟᱭ᱾ ᱵᱚᱸᱜᱟ ᱛᱟᱞᱟ ᱚᱠᱛᱚ ᱩᱢᱮᱨ ᱦᱩᱭ ᱞᱮᱱ ᱛᱟᱭᱟ 82 ᱥᱮᱨᱢᱟ᱾ ᱵᱟᱣᱮᱞ ᱠᱮᱱᱥᱟᱨ ᱛᱮ ᱥᱤᱵᱚᱲ ᱦᱚᱪᱚ ᱞᱮᱱᱟ᱾ ᱚᱱᱟ ᱵᱟᱫ ᱠᱟᱛᱮ ᱨᱮᱦᱚᱸ ᱨᱤᱱᱟᱞ ᱠᱟᱨᱰᱤᱭᱟᱞ ᱰᱤᱥᱯᱷᱟᱝᱥᱚᱱ, ᱨᱮᱥᱯᱤᱨᱮᱴᱚᱨᱤ ᱤᱱᱯᱷᱮᱠᱥᱚᱱ ᱞᱟᱹᱜᱤᱫ ᱦᱚᱸ ᱴᱨᱤᱴᱢᱮᱱᱴ ᱪᱟᱞᱟᱜ ᱠᱟᱱ ᱛᱟᱦᱮᱸᱱᱟ᱾ ᱵᱚᱸᱜᱟ ᱛᱟᱞᱟᱭᱮᱱᱟᱭ ᱯᱷᱩᱴᱵᱚᱞ ᱥᱚᱢᱨᱟᱴ ᱯᱮᱞᱮ᱾ ᱯᱮᱞᱮᱣᱟᱜ ᱡᱟᱱᱟᱢ ᱦᱩᱭ ᱞᱮᱱᱟ ᱵᱨᱟᱡᱤᱞ ᱫᱤᱥᱚᱢ ᱨᱮᱱᱟᱜ ᱢᱤᱱᱟᱥ ᱜᱮᱨᱟᱥ ᱨᱮ 23 ᱚᱠᱴᱳᱵᱚᱨ 1940 ᱨᱮ᱾ ᱵᱨᱟᱡᱤᱞ ᱨᱮᱱᱟᱜ ᱥᱟᱣ ᱯᱟᱣᱞᱳ ᱨᱮ ᱵᱚᱸᱜᱟ ᱛᱟᱞᱟᱭᱮᱱᱟᱭ ᱵᱟᱣᱮᱞ ᱠᱮᱱᱥᱟᱨ ᱠᱷᱟᱹᱛᱤᱨ᱾ ᱚᱱᱟ ᱥᱟᱶᱛᱮ ᱟᱭᱟᱜ ᱦᱚᱲᱢᱚ ᱨᱮ ᱟᱹᱰᱤᱜᱟᱱ ᱨᱳᱜᱽ ᱟᱡᱟᱨ ᱦᱚᱸ ᱧᱟᱢ ᱞᱮᱱᱟ᱾ ᱢᱟᱞᱴᱤᱯᱮᱞ ᱚᱨᱜᱟᱱ ᱯᱷᱮᱞᱤᱭᱚᱨ ᱠᱷᱟᱹᱛᱤᱨ ᱦᱚᱸ ᱴᱨᱤᱴᱢᱮᱱᱴ ᱪᱟᱞᱟᱜ ᱠᱟᱱ ᱛᱟᱦᱮᱸᱱᱟ᱾ 20th century ᱨᱮᱱ ᱜᱨᱮᱴᱮᱥᱴ ᱯᱷᱩᱴᱵᱚᱞᱟᱨ ᱠᱚ ᱵᱟᱪᱷᱟᱣ ᱞᱮᱫᱮᱭᱟ ᱯᱷᱤᱯᱟ ᱛᱚᱨᱚᱯ ᱠᱷᱚᱱ᱾ 1999 ᱨᱮ International Olympic Committee Athlete of the Century ᱠᱚ ᱵᱟᱪᱷᱟᱣ ᱞᱮᱫᱮᱭᱟ ᱯᱮᱞᱮ ᱜᱮ᱾ 2000 ᱥᱟᱹᱦᱤᱛ ᱨᱮ ᱯᱮᱞᱮ World Player of the Century ᱵᱟᱪᱷᱟᱣ ᱞᱮᱱᱟ International Federation of Football History and Statistics ᱛᱚᱨᱚᱯ ᱠᱷᱚᱱ᱾ 1279 ᱜᱚᱴᱟᱝ ᱜᱳᱞ ᱢᱮᱱᱟᱜ ᱛᱟᱭᱟ 1363 ᱜᱚᱴᱟᱝ ᱢᱮᱪ ᱠᱷᱮᱞ ᱠᱟᱛᱮ, ᱟᱨ ᱚᱱᱟ ᱜᱤᱱᱤᱥ ᱣᱟᱨᱞᱰ ᱨᱮᱠᱚᱨᱰ ᱨᱮ ᱫᱚᱨᱡᱽ ᱢᱮᱱᱟᱜ᱾ ᱱᱚᱣᱟ ᱨᱮᱠᱚᱨᱰ ᱱᱤᱛ ᱫᱷᱟᱹᱵᱤᱡ ᱦᱚᱸ ᱚᱠᱚᱭ ᱦᱚᱸ ᱵᱟᱝᱠᱚ ᱨᱟᱹᱯᱩᱫ ᱫᱟᱲᱮ ᱟᱠᱟᱣᱫᱟ᱾ ᱯᱮᱞᱮ ᱠᱷᱮᱞ ᱛᱟᱦᱮᱸᱫᱼᱟ ᱵᱨᱟᱡᱤᱞ ᱨᱮᱱᱟᱜ ᱥᱮᱱᱛᱳᱥ ᱠᱞᱟᱵᱽ ᱨᱮ᱾ 636 ᱜᱚᱴᱟᱝ ᱢᱮᱪ ᱠᱷᱮᱞ ᱠᱟᱛᱮ 618 ᱜᱚᱴᱟᱝ ᱜᱳᱞ ᱮ ᱮᱢ ᱠᱟᱫᱟᱭ ᱚᱱᱟ ᱠᱞᱟᱵᱽ ᱦᱩᱭ ᱠᱟᱛᱮ᱾ ᱤᱱᱟᱹ ᱯᱚᱨᱮᱭ ᱠᱷᱮᱞ ᱞᱮᱫᱟ ᱱᱤᱭᱩᱭᱚᱨᱠ ᱠᱚᱥᱢᱚᱥ ᱨᱮ, ᱡᱟᱦᱟᱸ ᱨᱮ 64 ᱜᱚᱴᱟᱝ ᱢᱮᱪ ᱠᱷᱮᱞ ᱠᱟᱛᱮ 37 ᱜᱚᱴᱟᱝ ᱜᱳᱞ ᱮᱢ ᱞᱮᱫᱟᱭ᱾ ᱡᱷᱚᱛᱚ ᱠᱚᱛᱮ ᱟᱭᱟᱜ ᱠᱞᱟᱵᱽ ᱠᱮᱨᱤᱭᱟᱨ ᱨᱮ 700 ᱜᱚᱴᱟᱝ ᱢᱮᱪ ᱠᱷᱮᱞ ᱠᱟᱛᱮ 655 ᱜᱚᱴᱟᱝ ᱜᱳᱞ ᱮ ᱮᱢ ᱠᱟᱫᱟᱭ᱾ ᱵᱨᱟᱡᱤᱞ ᱫᱤᱥᱚᱢ ᱦᱩᱭ ᱠᱟᱛᱮ ᱠᱷᱮᱞ ᱠᱟᱫᱟᱭ 1957 ᱠᱷᱚᱱ 1971 ᱫᱷᱟᱹᱵᱤᱡ᱾ ᱡᱷᱚᱛᱚ ᱠᱚᱛᱮ 92 ᱜᱚᱴᱟᱝ ᱢᱮᱪ ᱠᱷᱮᱞ ᱠᱟᱛᱮ 77 ᱜᱚᱴᱟᱝ ᱜᱳᱞ ᱮ ᱮᱢ ᱠᱟᱫᱟ᱾ ᱯᱷᱤᱯᱟ ᱣᱟᱨᱞᱰ ᱠᱟᱯ, ᱡᱟᱦᱟᱸ ᱫᱚ 1958 ᱥᱩᱭᱰᱮᱱ ᱨᱮ ᱦᱩᱭ ᱞᱮᱱᱟ, ᱩᱱ ᱵᱨᱟᱡᱤᱞ ᱠᱚ ᱡᱤᱛᱠᱟᱹᱨ ᱞᱮᱱᱟ᱾ 1962 ᱪᱤᱞᱤ ᱨᱮ ᱦᱩᱭ ᱞᱮᱱᱟ, ᱩᱱ ᱦᱚᱸ ᱣᱟᱨᱞᱰ ᱠᱟᱯ ᱠᱚ ᱡᱤᱛᱠᱟᱹᱨ ᱞᱮᱱᱟ᱾ ᱟᱨ 1970 ᱢᱮᱠᱥᱤᱠᱳ ᱨᱮᱱᱟᱜ ᱣᱟᱨᱞᱰ ᱠᱟᱯ ᱦᱚᱸ ᱵᱨᱟᱡᱤᱞ ᱠᱚ ᱡᱤᱛᱠᱟᱹᱨ ᱞᱮᱱᱟ᱾ ᱚᱱᱟ ᱥᱟᱱᱟᱢ ᱣᱟᱨᱞᱰ ᱠᱟᱯ ᱨᱮᱜᱮ ᱥᱮᱞᱮᱫ ᱛᱟᱦᱮᱸ ᱠᱟᱱᱟᱭ ᱯᱮᱞᱮ, ᱟᱨ ᱩᱱᱤᱭᱟᱜ ᱢᱟᱨᱟᱝ ᱮᱱᱮᱢ ᱦᱚᱸ ᱛᱟᱦᱮᱸ ᱠᱟᱱ ᱛᱟᱭᱟ᱾ 1959 ᱡᱟᱦᱟᱸ ᱟᱨᱡᱮᱱᱴᱤᱱᱟ ᱨᱮ ᱥᱟᱣᱩᱛᱷ ᱟᱢᱮᱨᱤᱠᱟᱱ ᱪᱟᱢᱯᱤᱭᱟᱱᱥᱤᱯ ᱦᱩᱭ ᱞᱮᱱᱟ, ᱚᱱᱟᱨᱮ ᱨᱟᱱᱟᱨᱥ ᱟᱯ ᱠᱚ ᱵᱮᱱᱟᱣ ᱞᱮᱱᱟ ᱵᱨᱟᱡᱤᱞ᱾ ᱚᱱᱟ ᱨᱮᱦᱚᱸ ᱟᱭᱟᱜ ᱟᱭᱢᱟ ᱮᱱᱮᱢ ᱛᱟᱦᱮᱸ ᱠᱟᱱᱟ᱾ 1 ᱡᱟᱱᱩᱣᱟᱨᱤ 1995 ᱠᱷᱚᱱ 30 ᱮᱯᱨᱤᱞ 1998 ᱫᱷᱟᱹᱵᱤᱡ ᱵᱨᱟᱡᱤᱞ ᱫᱤᱥᱚᱢ ᱨᱮᱱ ᱢᱤᱱᱤᱥᱴᱟᱨ ᱚᱯᱷ ᱥᱯᱳᱨᱴᱥ ᱵᱮᱱᱟᱣ ᱞᱮᱱᱟᱭ᱾ ᱠᱞᱟᱵᱽ ᱴᱩᱨᱱᱟᱢᱮᱱᱴ ᱨᱮ 1957, 1958, 1959, 1960, 1961, 1962, 1963, 1964, 1965, 1969 ᱟᱨ 1973 ᱨᱮ ᱴᱚᱯ ᱜᱳᱞ ᱥᱠᱳᱨᱟᱨ ᱛᱟᱦᱮᱸ ᱠᱟᱱᱟᱭ ᱯᱮᱞᱮ᱾ ᱱᱚᱣᱟ ᱨᱮᱠᱚᱨᱰ ᱱᱤᱛ ᱫᱷᱟᱹᱵᱤᱡ ᱦᱚᱸ ᱚᱠᱚᱭ ᱦᱚᱸ ᱵᱟᱝᱠᱚ ᱡᱚᱴᱮᱫ ᱫᱟᱲᱮ ᱟᱠᱟᱫᱟ᱾ 1958 ᱨᱮ FIFA World Cup Best Younger Player ᱦᱩᱭ ᱞᱮᱱᱟᱭ᱾ 1958 ᱨᱮᱜᱮ ᱯᱷᱤᱯᱟ ᱣᱟᱨᱞᱰ ᱠᱟᱯ ᱥᱤᱞᱵᱷᱟᱨ ᱵᱚᱞ ᱧᱟᱢ ᱞᱮᱫᱟᱭ᱾ ᱯᱷᱨᱟᱱᱥ ᱯᱷᱩᱴᱵᱚᱞ ᱵᱮᱞᱚᱱ ᱰᱤ'ᱚᱨ ᱧᱟᱢ ᱠᱟᱫᱟᱭ 1958, 1959, 1960, 1961, 1963, 1964 ᱟᱨ 1970 ᱨᱮ᱾ ᱥᱟᱣᱩᱛᱷ ᱟᱢᱮᱨᱤᱠᱟᱱ ᱪᱟᱢᱯᱤᱭᱟᱱᱥᱤᱯ ᱵᱮᱥᱴ ᱯᱞᱮᱭᱟᱨ ᱦᱩᱭ ᱞᱮᱱᱟᱭ 1959 ᱨᱮ᱾ ᱥᱟᱣᱩᱛᱷ ᱟᱢᱮᱨᱤᱠᱟᱱ ᱪᱟᱢᱯᱤᱭᱟᱱᱥᱤᱯ ᱴᱚᱯ ᱥᱠᱳᱨᱟᱨ ᱦᱚᱸᱭ ᱦᱩᱭ ᱞᱮᱱᱟ 1959 ᱨᱮ᱾ ᱤᱱᱴᱟᱨᱠᱚᱱᱴᱤᱱᱮᱱᱴᱟᱞ ᱠᱟᱯ ᱴᱚᱯ ᱥᱠᱳᱨᱟᱨ ᱵᱟᱪᱷᱟᱣ ᱞᱮᱱᱟᱭ 1962 ᱟᱨ 1963 ᱨᱮ᱾ ᱯᱷᱤᱯᱷᱟ ᱣᱟᱨᱞᱰ ᱠᱟᱯ ᱜᱳᱞᱰᱮᱱ ᱵᱚᱞ 1970 ᱨᱮ ᱧᱟᱢ ᱞᱮᱱᱟ᱾ South American Footballer of the Year ᱵᱮᱱᱟᱣ ᱞᱮᱱᱟᱭ 1973 ᱨᱮ᱾ ᱤᱱᱴᱟᱨᱱᱮᱥᱱᱟᱞ ᱯᱤᱥ ᱮᱣᱟᱨᱰ ᱧᱟᱢ ᱞᱮᱫᱟᱭ 1978 ᱨᱮ᱾ ᱯᱷᱤᱯᱷᱟ ᱚᱨᱰᱟᱨ ᱚᱯᱷ ᱢᱮᱨᱤᱴ ᱧᱟᱢ ᱞᱮᱫᱟᱭ 1984 ᱨᱮ᱾ 1998 ᱨᱮ World Team of the 20th Century ᱨᱮ ᱥᱮᱞᱮᱫ ᱞᱮᱱᱟᱭ᱾ 20th century ᱨᱮ 100 ᱜᱚᱴᱟᱝ ᱫᱟᱢᱤᱭᱟᱱ ᱦᱚᱲᱟᱜ ᱧᱩᱛᱩᱢ ᱠᱚ ᱢᱩᱫᱽᱨᱮ ᱯᱮᱞᱮᱣᱟᱜ ᱧᱩᱛᱩᱢ ᱦᱚᱸ ᱛᱟᱦᱮᱸ ᱠᱟᱱᱟ᱾ 1999 ᱨᱮ ᱤᱱᱴᱟᱨᱱᱮᱥᱱᱟᱞ ᱚᱞᱤᱢᱯᱤᱠ ᱠᱚᱢᱤᱴᱤ ᱠᱷᱚᱱ ᱮᱛᱷᱞᱤᱴ ᱚᱯᱷ the century ᱠᱚ ᱵᱟᱪᱷᱟᱣ ᱞᱮᱫᱮᱭᱟ᱾ ᱞᱚᱨᱤᱭᱟᱥ ᱞᱟᱭᱤᱯᱷ ᱴᱟᱭᱤᱢ ᱮᱪᱤᱵᱷᱢᱮᱱᱴ ᱮᱣᱟᱨᱰ ᱧᱟᱢ ᱞᱮᱫᱟᱭ 2000 ᱥᱟᱹᱦᱤᱛ ᱨᱮ᱾ ᱚᱱᱠᱟ ᱟᱭᱢᱟ ᱟᱭᱢᱟ ᱮᱱᱮᱢ ᱟᱨ ᱨᱮᱠᱚᱨᱰ ᱢᱮᱱᱟᱜ ᱛᱟᱭᱟ ᱯᱮᱞᱮᱣᱟᱜ᱾ ᱩᱱᱤᱭᱟᱜ ᱵᱚᱸᱜᱟ ᱛᱟᱞᱟ ᱛᱟᱭᱚᱢ ᱥᱟᱱᱟᱢ ᱫᱤᱥᱚᱢ ᱨᱮᱱ ᱦᱚᱲ ᱟᱨ ᱢᱟᱨᱟᱝ ᱢᱟᱨᱟᱝ ᱵᱮᱠᱛᱤᱛᱛᱚ ᱦᱚᱸ ᱫᱩᱠ ᱠᱚ ᱥᱚᱫᱚᱨ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ 21st century ᱫᱚ ᱤᱱᱰᱤᱭᱟᱣᱟᱜ ᱦᱩᱭᱩᱜᱼᱟ, ᱱᱚᱝᱠᱟ ᱠᱟᱛᱷᱟ ᱜᱮ ᱞᱟᱹᱭ ᱠᱮᱫᱟᱭ ᱨᱤᱞᱟᱭᱮᱱᱥ ᱤᱱᱰᱟᱥᱴᱨᱤᱡᱽ ᱨᱮᱱ ᱪᱮᱭᱟᱨᱯᱟᱨᱥᱚᱱ ᱢᱩᱠᱮᱥ ᱟᱢᱵᱟᱱᱤ᱾ ᱟᱭᱢᱟ ᱥᱟᱛᱟᱢ ᱤᱫᱤ ᱠᱟᱛᱮ ᱠᱟᱛᱷᱟᱭ ᱢᱮᱱ ᱠᱮᱫᱟ᱾ ᱨᱤᱞᱟᱭᱮᱱᱥ ᱤᱱᱰᱟᱥᱴᱨᱤ ᱨᱮ 20 ᱥᱮᱨᱢᱟ ᱯᱩᱨᱟᱹᱣ ᱠᱮᱫᱟᱭ ᱢᱩᱠᱮᱥ ᱟᱢᱵᱟᱱᱤ᱾ ᱟᱡ ᱵᱟᱵᱟ ᱫᱷᱤᱨᱩᱵᱷᱟᱭ ᱟᱢᱵᱟᱱᱤ ᱵᱚᱸᱜᱟ ᱛᱟᱞᱟ ᱛᱟᱭᱚᱢ ᱪᱮᱭᱟᱨᱢᱮᱱ ᱮᱱᱰ ᱢᱮᱱᱮᱡᱤᱝ ᱰᱤᱨᱮᱠᱴᱚᱨ ᱦᱩᱫᱟᱹ ᱨᱮᱭ ᱦᱮᱡ ᱞᱮᱱᱟ ᱨᱤᱞᱟᱭᱮᱱᱥ ᱤᱱᱰᱟᱥᱴᱨᱤ᱾ ᱨᱮᱵᱷᱮᱱᱤᱭᱩ, ᱯᱨᱚᱯᱷᱤᱴ, ᱱᱮᱴᱣᱟᱨᱛᱷ, ᱮᱥᱮᱴ, ᱢᱟᱨᱠᱮᱴ ᱠᱮᱯᱤᱴᱟᱞᱟᱭᱡᱮᱥᱚᱱ ᱡᱚᱛᱚ ᱥᱮᱫ ᱛᱮᱜᱮ ᱞᱟᱦᱟ ᱤᱫᱤ ᱠᱟᱫᱟᱭ ᱠᱳᱢᱯᱟᱱᱤ᱾ ᱢᱤᱫ ᱯᱷᱮᱢᱮᱞᱤ ᱤᱵᱷᱮᱱᱴ ᱨᱮ ᱢᱩᱠᱮᱥ ᱟᱢᱵᱟᱱᱤ ᱞᱟᱹᱭ ᱟᱠᱟᱫᱟᱭ, ᱜᱚᱴᱟ ᱫᱷᱟᱹᱨᱛᱤ ᱞᱟᱹᱜᱤᱫ ᱤᱱᱰᱤᱭᱟ ᱫᱚ ᱥᱟᱭᱱᱤᱝ ᱥᱯᱚᱴ ᱠᱟᱱᱟ᱾ ᱨᱤᱞᱟᱭᱮᱱᱥ ᱤᱱᱰᱟᱥᱴᱨᱤᱡᱽ ᱞᱤᱢᱤᱴᱮᱰ ᱨᱮᱱᱟᱜ ᱢᱟᱨᱠᱮᱴ ᱠᱮᱯᱤᱴᱟᱞᱟᱭᱡᱮᱥᱚᱱ ᱵᱚᱪᱷᱚᱨ ᱨᱮ 20.6% ᱵᱟᱹᱲᱛᱤ ᱟᱠᱟᱱᱟ 20 ᱥᱮᱨᱢᱟ ᱨᱮ᱾ 2002 ᱨᱮ 41,989 ᱠᱳᱴᱤ ᱠᱷᱚᱱ 6,45,127 ᱠᱳᱴᱤ ᱦᱩᱭ ᱟᱠᱟᱱᱟ ᱢᱟᱨᱪ 2022 ᱫᱷᱟᱹᱵᱤᱡ᱾ ᱨᱤᱞᱟᱭᱮᱱᱥ ᱡᱤᱭᱳ ᱦᱮᱡ ᱛᱟᱭᱚᱢ ᱫᱷᱟᱹᱨᱛᱤ ᱨᱮᱱᱟᱜ ᱰᱮᱴᱟ ᱠᱮᱯᱤᱴᱟᱞ ᱵᱮᱱᱟᱣ ᱟᱠᱟᱱᱟ ᱤᱱᱰᱤᱭᱟ᱾ ᱱᱚᱣᱟ ᱛᱟᱞᱟ ᱨᱮᱜᱮ ᱢᱩᱠᱮᱥ ᱟᱢᱵᱟᱱᱤ ᱞᱟᱹᱭ ᱠᱮᱫᱟᱭ, ᱤᱱᱰᱤᱭᱟ ᱜᱞᱳᱵᱟᱞ ᱦᱟᱵ ᱵᱮᱱᱟᱣ᱾ Friends, as you know, we are living through a time when the world is beginning to see the 21st century as India's century. Our Honorable Prime Minister, Shri Narendra Modi ji, has aptly described it as India's Amrut Kal. The next 25 years are going to be the most transformational in the 5,000-year-old history of India. This is when India is poised to achieve exponential economic growth. Mukesh ᱟᱢᱵᱟᱱᱤᱣᱟᱜ ᱡᱟᱱᱟᱢ ᱦᱩᱭ ᱞᱮᱱᱟ ᱭᱮᱢᱮᱱ ᱨᱮᱱᱟᱜ ᱠᱚᱞᱚᱱᱤ ᱚᱯᱷ ᱮᱰᱮᱱ ᱨᱮ 19 ᱮᱯᱨᱤᱞ 1957 ᱨᱮ᱾ ᱥᱮᱱᱴ ᱡᱮᱵᱤᱭᱟᱨᱥ ᱠᱚᱞᱮᱡᱽ ᱢᱩᱢᱵᱟᱭ ᱨᱮᱭ ᱯᱟᱲᱦᱟᱣ ᱞᱮᱱᱟ᱾ ᱤᱱᱟᱹ ᱛᱟᱭᱚᱢ ᱤᱱᱥᱴᱤᱴᱤᱭᱩᱴ ᱚᱯᱷ ᱠᱮᱢᱤᱠᱟᱞ ᱴᱮᱠᱱᱳᱞᱚᱡᱤ ᱨᱮ ᱵᱤ ᱠᱚᱨᱟᱣ ᱞᱮᱫᱟᱭ᱾ ᱤᱱᱟᱹ ᱛᱟᱭᱚᱢ ᱥᱴᱮᱱᱯᱷᱳᱨᱰ ᱤᱭᱩᱱᱤᱵᱷᱟᱨᱥᱤᱴᱤ ᱨᱮ ᱯᱟᱲᱦᱟᱣ ᱪᱟᱞᱟᱣ ᱞᱮᱱᱟᱭ, ᱢᱮᱱᱠᱷᱟᱱ ᱚᱸᱰᱮ ᱠᱷᱚᱱ ᱰᱨᱚᱯ ᱟᱣᱩᱴ ᱞᱮᱱᱟᱭ᱾ ᱱᱤᱛ ᱨᱤᱞᱟᱭᱮᱱᱥ ᱤᱱᱰᱟᱥᱴᱨᱤᱡᱽ ᱨᱮᱱ ᱪᱮᱭᱟᱨᱢᱮᱱ ᱟᱨ ᱢᱮᱱᱮᱡᱤᱝ ᱰᱤᱨᱮᱠᱴᱚᱨ ᱢᱮᱱᱟᱜ ᱠᱟᱫᱮᱭᱟ᱾ ᱩᱱᱤ ᱨᱮᱱ ᱟᱡ ᱮᱨᱟ ᱠᱟᱱᱟᱭ ᱱᱤᱛᱟ ᱟᱢᱵᱟᱱᱤ᱾ ᱟᱡ ᱨᱮᱱ ᱜᱤᱫᱽᱨᱟᱹ ᱯᱮᱭᱟ ᱢᱮᱱᱟᱜ ᱠᱚᱣᱟ, ᱚᱱᱟ ᱠᱚ ᱢᱩᱫᱽᱨᱮ ᱟᱠᱟᱥ ᱟᱢᱵᱟᱱᱤ ᱢᱤᱫᱴᱤᱡ, ᱚᱱᱤᱞ ᱟᱢᱵᱟᱱᱤ ᱟᱡ ᱵᱚᱠᱚᱛ ᱠᱚᱲᱟ ᱠᱟᱱᱟᱭ᱾ ᱵᱤᱡᱽᱱᱮᱥ ᱤᱱᱰᱟᱥᱴᱨᱤ ᱨᱮ ᱢᱩᱠᱮᱥ ᱟᱢᱵᱟᱱᱤᱣᱟᱜ ᱟᱭᱢᱟ ᱮᱱᱮᱢ ᱢᱮᱱᱟᱜ ᱛᱟᱭᱟ᱾ 2000 ᱥᱟᱹᱦᱤᱛ ᱨᱮ Ernst and Young Entrepreneur of the Year ᱵᱮᱱᱟᱣ ᱞᱮᱱᱟ᱾ 2010 ᱥᱟᱹᱦᱤᱛ ᱨᱮ Global Vision Award at the awards dinner ᱧᱟᱢ ᱞᱮᱱᱟᱭ᱾ 2010 ᱥᱟᱹᱦᱤᱛ ᱨᱮᱜᱮ Business Leader of the Year ᱵᱮᱱᱟᱣ ᱞᱮᱱᱟᱭ᱾ ᱚᱱᱟ ᱯᱚᱨᱮ Businessman of the Year Financial Chronicle ᱠᱷᱚᱱ, School of Engineering and Applied Science Dean's Medal ᱦᱚᱸᱭ ᱧᱟᱢ ᱞᱮᱫᱟ ᱤᱭᱩᱱᱤᱵᱷᱟᱨᱥᱤᱴᱤ ᱚᱯᱷ ᱯᱮᱱᱥᱤᱞᱵᱷᱮᱱᱤᱭᱟ ᱠᱷᱚᱱ᱾ ᱜᱞᱳᱵᱟᱞ ᱞᱤᱰᱟᱨᱥᱤᱯ ᱮᱣᱟᱨᱰ ᱧᱟᱢ ᱞᱮᱫᱟᱭ Business Council for International Understanding ᱠᱷᱚᱱ᱾ ᱚᱱᱚᱨᱮᱨᱤ ᱰᱚᱠᱴᱚᱨᱮᱴ ᱧᱟᱢ ᱞᱮᱫᱟᱭ MS university of Baroda ᱠᱷᱚᱱ᱾ National Academy of Engineering Awards ᱧᱟᱢ ᱞᱮᱫᱟᱭ National Academy of Engineering, United States ᱠᱷᱚᱱ᱾ ᱚᱛᱷᱟᱨ ᱜᱳᱞᱰ ᱢᱮᱰᱮᱞ ᱧᱟᱢ ᱞᱮᱫᱟᱭ ᱠᱮᱢᱤᱠᱟᱞ ᱦᱮᱨᱤᱴᱮᱡᱽ ᱯᱷᱟᱣᱩᱱᱰᱮᱥᱚᱱ ᱠᱷᱚᱱ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱨᱟᱥᱤᱭᱟ ᱤᱭᱩᱠᱨᱮᱱ ᱞᱟᱹᱲᱦᱟᱹᱭ ᱛᱚᱸᱜᱮ ᱨᱮᱜᱮ ᱢᱮᱱᱟᱜ ᱠᱟᱫᱟ᱾ ᱱᱚᱣᱟ ᱛᱟᱞᱟ ᱨᱮᱜᱮ ᱨᱟᱥᱤᱭᱟ ᱨᱮᱱ ᱰᱮᱯᱩᱴᱤ ᱯᱷᱚᱨᱮᱱ ᱢᱤᱱᱤᱥᱴᱟᱨ ᱢᱤᱠᱷᱟᱭᱤᱞ ᱜᱟᱞᱩᱡᱤᱱ ᱥᱚᱢᱡᱷᱚᱛᱟ ᱨᱮᱱᱟᱜ ᱠᱟᱛᱷᱟᱭ ᱢᱮᱱ ᱠᱟᱫᱟ, ᱢᱮᱱᱠᱷᱟᱱ ᱤᱭᱩᱠᱨᱮᱱᱟᱜ ᱠᱚᱱᱰᱤᱥᱚᱱ ᱞᱮᱠᱟᱛᱮ ᱫᱚ ᱵᱟᱝ᱾ ᱨᱟᱥᱤᱭᱟ ᱤᱭᱩᱠᱨᱮᱱ ᱞᱟᱹᱲᱦᱟᱹᱭ ᱛᱚᱸᱜᱮ ᱨᱮᱜᱮ ᱢᱮᱱᱟᱜ ᱠᱟᱫᱟ᱾ ᱱᱚᱣᱟ ᱢᱩᱫᱽ ᱨᱮᱜᱮ ᱨᱟᱥᱤᱭᱟ ᱠᱚ ᱞᱟᱹᱭ ᱠᱟᱫᱟ ᱩᱱᱠᱩ ᱥᱚᱢᱡᱷᱚᱛᱟ ᱞᱟᱹᱜᱤᱫ ᱨᱟᱹᱡᱤ ᱢᱮᱱᱟᱜ ᱟᱠᱟᱫ ᱠᱚᱣᱟ, ᱢᱮᱱᱠᱷᱟᱱ ᱤᱭᱩᱠᱨᱮᱱᱟᱜ ᱠᱚᱱᱰᱤᱥᱚᱱ ᱞᱮᱠᱟᱛᱮ ᱫᱚ ᱵᱟᱝ ᱠᱚ ᱥᱚᱢᱡᱷᱚᱛᱟᱭᱟ᱾ ᱮᱱᱛᱮ ᱠᱷᱟᱱ ᱞᱟᱹᱭ ᱜᱟᱱᱚᱜᱼᱟ, ᱥᱚᱢᱡᱷᱚᱛᱟ ᱞᱟᱹᱜᱤᱫ ᱤᱭᱩᱠᱨᱮᱱ ᱦᱚᱸ ᱡᱩᱫᱤ ᱠᱚ ᱨᱟᱹᱡᱤᱜᱼᱟ, ᱮᱱᱛᱮ ᱠᱷᱟᱱ ᱥᱚᱢᱡᱷᱚᱛᱟ ᱦᱩᱭ ᱫᱟᱲᱮᱭᱟᱜᱼᱟ ᱟᱨ ᱱᱚᱣᱟ ᱞᱟᱹᱲᱦᱟᱹᱭ ᱦᱟᱹᱯᱤᱫ ᱫᱟᱲᱮᱭᱟᱜᱼᱟ᱾ ᱵᱟᱲᱟᱭ ᱛᱮᱱᱟᱜ ᱠᱟᱛᱷᱟ ᱠᱟᱱᱟ, ᱱᱚᱣᱟ ᱞᱟᱹᱲᱦᱟᱹᱭ ᱤᱫᱤ ᱠᱟᱛᱮ ᱠᱤᱪᱷᱩ ᱢᱟᱦᱟ ᱢᱟᱲᱟᱝ ᱜᱮ ᱤᱭᱩᱠᱨᱮᱱ ᱨᱮᱱ ᱯᱨᱮᱥᱤᱰᱮᱱᱴ ᱵᱷᱳᱞᱳᱫᱤᱢᱤᱨ ᱡᱮᱞᱮᱱᱥᱠᱟᱭ ᱤᱱᱰᱤᱭᱟ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱥᱟᱞᱟᱜ ᱴᱮᱞᱤᱯᱷᱳᱱ ᱛᱮ ᱜᱟᱞᱢᱟᱨᱟᱣ ᱞᱮᱱᱟ᱾ ᱜᱟᱞᱢᱟᱨᱟᱣ ᱠᱟᱛᱮ ᱩᱱᱤ ᱴᱷᱮᱱ ᱟᱨᱡᱤ ᱫᱚᱦᱚ ᱞᱮᱫᱟᱭ ᱡᱟᱛᱮ G20 ᱞᱮᱠᱟᱱ ᱢᱟᱨᱟᱝ ᱥᱴᱮᱡ ᱨᱮ ᱨᱟᱥᱤᱭᱟ ᱤᱭᱩᱠᱨᱮᱱ ᱞᱟᱹᱲᱦᱟᱹᱭ ᱨᱮᱱᱟᱜ ᱠᱟᱛᱷᱟᱭ ᱨᱟᱠᱟᱵᱟ ᱟᱨ ᱚᱱᱟ ᱦᱟᱹᱯᱤᱫ ᱨᱮᱱᱟᱜ ᱠᱟᱛᱷᱟᱭ ᱞᱟᱹᱭᱟ, ᱪᱮᱫᱟᱜ ᱥᱮ ᱤᱱᱰᱤᱭᱟ ᱱᱤᱛ ᱯᱨᱮᱥᱤᱰᱮᱱᱥᱤ ᱦᱩᱫᱟᱹᱭ ᱧᱟᱢ ᱟᱠᱟᱫᱟ G20 ᱨᱮ᱾ ᱱᱚᱣᱟ ᱞᱟᱹᱲᱦᱟᱹᱭ ᱤᱫᱤ ᱠᱟᱛᱮ ᱤᱭᱩᱱᱟᱭᱴᱮᱰ ᱥᱴᱮᱴᱥ ᱨᱮᱱ ᱯᱨᱮᱥᱤᱰᱮᱱᱴ ᱡᱳ ᱵᱟᱭᱰᱮᱱ ᱥᱟᱞᱟᱜ ᱦᱚᱸᱭ ᱧᱟᱯᱟᱢ ᱞᱮᱱᱟ ᱵᱷᱳᱞᱳᱫᱤᱢᱤᱨ ᱡᱮᱞᱮᱱᱥᱠᱟᱭ᱾ ᱰᱤᱥᱮᱢᱵᱚᱨ ᱪᱟᱸᱫᱳ ᱨᱮᱱᱟᱜ 18 ᱛᱟᱹᱨᱤᱠᱷ ᱢᱩᱫᱽᱨᱮ Office of the United Nations High Commissioner for Human Rights ᱟᱜ ᱰᱮᱴᱟ ᱞᱮᱠᱟᱛᱮ 6826 ᱜᱚᱴᱟᱝ ᱱᱟᱜᱚᱨᱤᱠ ᱠᱚ ᱜᱚᱡ ᱟᱠᱟᱱᱟ ᱱᱚᱣᱟ ᱞᱟᱹᱲᱦᱟᱹᱭ ᱨᱮ᱾ ᱚᱱᱟ ᱢᱩᱫᱽᱨᱮ 428 ᱜᱚᱴᱟᱝ ᱜᱤᱫᱽᱨᱟᱹ ᱢᱮᱱᱟᱜ ᱠᱚᱣᱟ᱾ 10,769 ᱜᱚᱴᱟᱝ ᱦᱚᱲ ᱠᱚ ᱜᱷᱟᱹᱞ ᱟᱠᱟᱱᱟ᱾ ᱚᱱᱟ ᱢᱩᱫᱽᱨᱮ ᱦᱚᱸ 790 ᱜᱚᱴᱟᱝ ᱜᱤᱫᱽᱨᱟᱹ ᱢᱮᱱᱟᱜ ᱠᱚᱣᱟ᱾ ᱟᱭᱢᱟ ᱫᱤᱥᱚᱢ ᱜᱮ ᱱᱚᱣᱟ ᱞᱟᱹᱲᱦᱟᱹᱭ ᱦᱟᱹᱯᱤᱫ ᱨᱮᱱᱟᱜ ᱫᱟᱹᱵᱤ ᱠᱚ ᱫᱚᱦᱚ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱚᱜ ᱠᱷᱚᱵᱚᱨ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾